ᱠᱩᱠᱞᱤ ᱫᱚᱦᱚ ᱞᱟᱹᱠᱛᱤ ᱛᱟᱦᱮᱸ ᱠᱟᱱᱟ ᱥᱮ ᱵᱟᱝ, ᱥᱮ ᱞᱟᱹᱠᱛᱤ ᱢᱮᱱᱟᱜᱼᱟ ᱥᱮ ᱵᱟᱹᱱᱩᱜᱼᱟ ᱜᱚᱝᱠᱮ? ᱵᱚᱸᱜᱟ ᱵᱩᱨᱩ? ᱦᱮᱸ᱾ ᱚ, ᱵᱟᱝ ᱜᱮ, ᱢᱮᱱᱟᱜᱼᱟ, ᱞᱟᱹᱠᱛᱤ ᱢᱮᱱᱟᱜᱼᱟ, ᱚᱱᱟ ᱫᱚ ᱟᱵᱚ ᱠᱚ ᱮᱢᱟ ᱜᱮᱭᱟ, ᱵᱟᱝ ᱠᱟᱛᱷᱟ ᱫᱚ ᱵᱟᱝ, ᱟᱵᱚ ᱠᱚ ᱮᱢᱟ ᱵᱚ᱾ ᱛᱚᱵᱮ ᱟᱹᱵᱤᱱ ᱧᱮᱞ ᱵᱤᱱ, ᱱᱚᱣᱟ ᱥᱮᱫᱟᱭ ᱠᱚ ᱦᱚᱲ ᱦᱚᱸᱠᱚ ᱢᱮᱱ ᱟᱠᱟᱫᱼᱟ, ᱱᱤᱛ ᱦᱚᱸᱠᱚ ᱢᱮᱱᱮᱫ ᱜᱮᱭᱟ ᱵᱚ, ᱟᱨ ᱦᱟᱯᱮᱱ ᱫᱤᱱ ᱦᱚᱸᱵᱚ ᱢᱮᱱ ᱜᱮᱭᱟ᱾ ᱛᱚᱵᱮ ᱟᱹᱵᱤᱱ ᱱᱤᱱᱟᱹᱜ ᱵᱟᱰᱟᱭ ᱠᱟᱜ ᱵᱤᱱ, ᱚᱱᱟ ᱵᱚᱸᱜᱟ ᱵᱩᱨᱩ, ᱥᱤᱢ ᱵᱚᱸᱜᱟ, ᱰᱟᱹᱝᱨᱤ ᱵᱚᱸᱜᱟ ᱥᱩᱢᱩᱝ ᱛᱮᱫᱚ ᱟᱵᱚ ᱥᱚᱢᱟᱡᱽ ᱫᱚ ᱵᱟᱝ ᱞᱟᱦᱟᱜᱼᱟ᱾ ᱟᱵᱚ ᱫᱷᱚᱨᱢᱚ ᱵᱚᱸᱜᱟ ᱵᱩᱨᱩ ᱡᱟᱦᱟᱸ, ᱚᱱᱟ ᱫᱷᱚᱨᱢᱚ ᱥᱟᱶᱛᱮ ᱫᱷᱚᱨᱢᱚ ᱠᱟᱹᱢᱤ ᱯᱟᱲᱟᱣ ᱟᱵᱚᱱᱟ, ᱫᱷᱚᱨᱢᱚ ᱚᱱᱟ ᱵᱮᱵᱷᱟᱨ ᱯᱟᱲᱟᱣ ᱟᱵᱚᱱᱟ, ᱛᱚᱵᱮ ᱚᱱᱟ ᱥᱚᱢᱟᱡᱽ ᱞᱟᱦᱟᱜᱼᱟ᱾ ᱚᱱᱟ ᱵᱩᱡᱷᱟᱹᱣ ᱠᱟᱜ ᱵᱤᱱ, ᱵᱟᱠᱷᱟᱱ ᱵᱟᱝ ᱞᱟᱦᱟᱜᱼᱟ᱾ ᱱᱚᱰᱮ ᱜᱚᱝᱠᱮ ᱚᱠᱚᱭ ᱠᱚᱫᱚ ᱠᱚ ᱢᱮᱱᱫᱟ ᱡᱮ ᱦᱟᱺᱰᱤ ᱵᱚᱱ ᱪᱚᱰᱚᱨᱟ, ᱚᱠᱚᱭ ᱠᱚᱫᱚ ᱵᱚᱱ ᱢᱮᱱᱫᱟ ᱫᱟᱜ ᱵᱚᱱ ᱪᱚᱰᱚᱨᱟ, ᱦᱮᱸ ᱥᱮ? ᱦᱮᱸ᱾ ᱡᱚᱛᱚ ᱦᱚᱲ ᱢᱟᱱᱮ ᱟᱠᱚ ᱟᱠᱚᱣᱟᱜ ᱢᱟᱹᱱᱢᱤᱭᱟᱜ ᱢᱚᱛᱟᱢᱚᱛ ᱠᱚ ᱥᱚᱫᱚᱨ ᱮᱫᱟ, ᱦᱮᱸ ᱥᱮ? ᱚᱱᱟ ᱠᱟᱛᱷᱟ᱾ ᱟᱨ ᱱᱚᱰᱮ ᱟᱹᱞᱤᱧ ᱫᱚᱞᱤᱧ ᱢᱮᱱᱟ ᱡᱮ ᱱᱚᱣᱟ ᱠᱚ ᱡᱟᱦᱟᱸ ᱛᱤᱱᱟᱹᱜ ᱵᱚᱱ ᱟᱵᱚ ᱟᱵᱚ ᱛᱮᱵᱚᱱ ᱵᱮᱱᱟᱣ ᱮᱫᱟ, ᱫᱟᱜ ᱵᱚᱱ ᱪᱚᱰᱚᱨᱟ, ᱦᱟᱺᱰᱤ ᱵᱚᱱ ᱪᱚᱰᱚᱨᱟ, ᱯᱟᱹᱣᱨᱟᱹ ᱵᱚᱱ ᱪᱚᱰᱚᱨᱟ, ᱦᱮᱸ ᱥᱮ? ᱱᱚᱣᱟ ᱠᱚ ᱟᱵᱚ ᱟᱵᱚ ᱛᱮ ᱵᱟᱝ ᱵᱮᱱᱟᱣ ᱠᱟᱛᱮ ᱵᱚᱸᱜᱟ ᱵᱩᱨᱩ ᱠᱩᱞᱤ ᱠᱟᱛᱮ ᱵᱚᱱ ᱵᱮᱱᱟᱣ ᱠᱮᱭᱟ ᱡᱩᱫᱤ, ᱚᱱᱟ ᱛᱤᱱᱟᱹᱜ ᱴᱟ ᱵᱮᱴᱟᱨ ᱠᱚᱜᱼᱟ ᱜᱚᱝᱠᱮ? ᱥᱮ ᱚᱠᱟᱴᱟᱜ ᱠᱚ ᱠᱩᱥᱤᱭᱟᱜᱼᱟ ᱵᱟᱝ ᱠᱚ ᱠᱩᱥᱤᱭᱟᱜᱼᱟ, ᱵᱚᱸᱜᱟ ᱵᱩᱨᱩ ᱵᱚᱱ ᱠᱩᱞᱤᱭᱮᱫ ᱠᱚᱣᱟ, ᱛᱟᱨᱯᱚᱨ ᱵᱚᱱ ᱚᱱᱠᱟ ᱵᱚᱱ ᱠᱚᱨᱟᱣ ᱮᱫᱟ᱾ ᱚᱱᱟ ᱦᱟᱺᱰᱤ ᱟᱨ ᱫᱟᱜ ᱵᱚᱸᱜᱟ ᱠᱟᱛᱷᱟ ᱵᱤᱱ ᱢᱮᱱᱮᱫᱼᱟ? ᱦᱮᱸ, ᱦᱮᱸ᱾ ᱦᱟᱺᱰᱤ, ᱫᱟᱜ, ᱯᱟᱹᱣᱨᱟᱹ᱾ ᱱᱚᱣᱟ ᱚᱱᱟ ᱢᱟ ᱫᱷᱚᱨᱚᱢ ᱦᱤᱥᱟᱹᱵ ᱛᱮᱢᱟ ᱪᱮᱫ ᱞᱮᱠᱟ ᱟᱯᱮ ᱴᱚᱴᱷᱟ ᱯᱮ ᱢᱮᱱᱮᱫᱼᱟ ᱛᱟᱵᱚᱱᱟ ᱥᱟᱹᱨᱤ ᱫᱷᱚᱨᱚᱢ, ᱢᱟᱱᱮ ᱟᱵᱚᱣᱟᱜ ᱫᱚ ᱡᱚᱛᱚ ᱜᱮ ᱥᱟᱹᱨᱤ, ᱡᱚᱱᱢᱚ ᱠᱷᱚᱱ ᱜᱩᱡᱩᱜ ᱫᱷᱟᱹᱵᱤᱡ ᱥᱟᱹᱨᱤ ᱜᱮᱵᱚᱱ ᱠᱟᱹᱢᱤᱭᱮᱫᱼᱟ, ᱥᱟᱹᱨᱤ ᱜᱮᱵᱚᱱ ᱨᱚᱲᱮᱫᱼᱟ᱾ ᱟᱫᱚ ᱧᱮᱞ ᱵᱤᱱ, ᱚᱱᱟ ᱫᱷᱚᱨᱚᱢ ᱞᱮᱠᱟᱛᱮ ᱢᱮᱱ ᱠᱷᱟᱱ ᱫᱚ ᱢᱤᱢᱤᱫᱴᱟᱝ ᱚᱠᱚᱭ ᱠᱚ ᱵᱟᱠᱚ ᱢᱮᱱ ᱠᱟᱜᱼᱟ, ᱚᱠᱚᱭ ᱢᱮᱱᱟ ᱦᱟᱺᱰᱤ ᱫᱷᱚᱨᱚᱢ, ᱚᱠᱚᱭ ᱱᱟᱣᱟ ᱫᱷᱚᱨᱚᱢ᱾ ᱟᱹᱵᱤᱱ ᱱᱚᱝᱠᱟᱱ ᱡᱤᱱᱤᱥ ᱧᱮᱞ ᱵᱤᱱ, ᱦᱚᱲ ᱢᱟᱹᱱᱢᱤ ᱟᱹᱣᱨᱤ ᱡᱚᱱᱢᱚᱜ ᱠᱷᱚᱱ ᱦᱟᱺᱰᱤ ᱫᱚ ᱞᱟᱜᱟᱣ ᱟᱠᱟᱱᱟ, ᱟᱨ ᱜᱚᱡ ᱠᱟᱛᱮ ᱦᱚᱸ ᱦᱟᱺᱰᱤ ᱫᱚ ᱞᱟᱜᱟᱣ ᱟᱠᱟᱱᱟ, ᱜᱚᱡ ᱯᱚᱨᱮ ᱦᱚᱸ᱾ ᱡᱚᱱᱢᱚ ᱢᱟᱲᱟᱝ ᱨᱮᱦᱚᱸ, ᱡᱚᱱᱢᱚ ᱠᱟᱛᱮ ᱦᱚᱸ, ᱪᱷᱩᱛ ᱨᱮᱦᱚᱸ, ᱪᱷᱟᱹᱴᱭᱟᱹᱨ ᱨᱮᱦᱚᱸ, ᱵᱟᱯᱞᱟ ᱨᱮᱦᱚᱸ, ᱵᱷᱟᱸᱰᱟᱱ ᱨᱮᱦᱚᱸ ᱟᱨ ᱵᱷᱟᱸᱰᱟᱱ ᱯᱚᱨᱮ ᱦᱚᱸ ᱦᱟᱺᱰᱤ ᱛᱟᱵᱚᱱ ᱫᱚ ᱪᱟᱹᱞᱩ ᱟᱠᱟᱱ ᱜᱮᱭᱟ᱾ ᱟᱫᱚ ᱚᱱᱟ ᱦᱤᱥᱟᱹᱵ ᱤᱧ ᱢᱮᱱ ᱠᱟᱜ, ᱦᱟᱺᱰᱤ ᱫᱷᱚᱨᱚᱢ ᱵᱚ ᱢᱮᱱ ᱠᱟᱜ ᱵᱟᱭ ᱜᱟᱱᱚᱜᱼᱟ᱾ ᱢᱟᱥᱮ, ᱡᱚᱱᱢᱚ ᱢᱟᱲᱟᱝ ᱠᱷᱚᱱ ᱵᱚ ᱵᱮᱵᱚᱦᱟᱨ ᱟᱠᱟᱫ ᱦᱟᱺᱰᱤ, ᱩᱭᱦᱟᱹᱨᱮᱜᱼᱟ ᱵᱤᱱ? ᱟᱹᱣᱨᱤ ᱵᱚ ᱡᱚᱱᱢᱚᱜ ᱢᱟᱲᱟᱝ ᱠᱷᱚᱱ ᱦᱟᱺᱰᱤ ᱵᱮᱵᱚᱦᱟᱨ ᱪᱟᱹᱞᱩ ᱟᱠᱟᱱᱟ᱾ ᱟᱨ ᱜᱚᱢᱠᱮ, ᱡᱟᱦᱟᱸ ᱡᱤᱱᱤᱥ ᱦᱩᱭᱩᱜ ᱠᱟᱱᱟ, ᱦᱟᱺᱰᱤ ᱫᱚᱵᱚᱱ ᱵᱮᱵᱚᱦᱟᱨᱮᱫ ᱜᱮᱭᱟ, ᱚᱱᱟ ᱫᱚᱞᱤᱧ ᱢᱟᱱᱟᱣ ᱠᱮᱫᱟ, ᱠᱤᱱᱛᱩ ᱡᱟᱦᱟᱸ ᱠᱚ ᱢᱮᱱ ᱮᱫᱟ ᱡᱮ ᱵᱚᱸᱜᱟ ᱵᱩᱨᱩ ᱞᱟᱹᱜᱤᱫ ᱦᱟᱺᱰᱤ ᱫᱚ, ᱦᱮᱸᱥᱮ, ᱛᱚ ᱢᱟᱱᱮ ᱟᱵᱚ ᱵᱚᱱ ᱚᱱᱟ ᱵᱚᱱ ᱤᱭᱟᱹ ᱡᱚᱱᱚᱜ ᱠᱟᱱᱟ, ᱵᱮᱵᱚᱦᱟᱨ ᱮᱫᱟ᱾ ᱵᱚᱸᱜᱟ ᱵᱩᱨᱩ ᱡᱤᱱᱤᱥ ᱟᱵᱚ ᱵᱚᱱ ᱵᱮᱵᱚᱦᱟᱨ ᱮᱫᱟ, ᱱᱚᱣᱟ ᱫᱚ ᱴᱷᱤᱠ ᱦᱩᱭᱩᱜ ᱠᱟᱱᱟ ᱠᱤ? ᱡᱚᱢ, ᱢᱟᱱᱮ ᱡᱟᱱᱟᱢ ᱨᱮᱦᱚᱸ ᱦᱟᱺᱰᱤ, ᱵᱟᱯᱞᱟ ᱨᱮᱦᱚᱸ ᱦᱟᱺᱰᱤ᱾ ᱚᱱᱮᱧ ᱢᱮᱛᱟᱢ ᱠᱟᱱᱟ, ᱟᱹᱣᱨᱤ ᱡᱚᱱᱢᱚᱜ ᱠᱷᱚᱱ ᱦᱟᱺᱰᱤ ᱵᱮᱵᱚᱦᱟᱨ ᱟᱠᱟᱱᱟ᱾ ᱡᱚᱠᱷᱚᱱ ᱯᱤᱞᱪᱩ ᱦᱟᱲᱟᱢ ᱯᱤᱞᱪᱩ ᱵᱩᱰᱷᱤ ᱠᱤᱱ ᱡᱩᱣᱟᱹᱱ ᱮᱱᱟ, ᱚᱱᱟ ᱢᱟᱲᱟᱝ ᱠᱷᱚᱱ ᱦᱟᱺᱰᱤ ᱯᱚᱨᱚᱵᱽ ᱪᱟᱹᱞᱩ ᱟᱠᱟᱱᱟ ᱛᱟᱵᱚ᱾ ᱦᱮᱸ ᱜᱚᱢᱠᱮ, ᱚᱱᱟ ᱚᱱᱟ ᱧᱩ ᱠᱟᱛᱮ ᱜᱮᱛᱚ ᱟᱵᱚ ᱵᱮᱱᱟᱣ ᱟᱠᱟᱱᱟ ᱢᱟᱹᱱᱢᱤ ᱢᱟ᱾ ᱦᱮᱸ ᱜᱚᱢᱠᱮ, ᱚᱱᱟ ᱜᱮ ᱦᱩᱭᱩᱜ ᱠᱟᱱᱟ ᱠᱟᱛᱷᱟ ᱫᱚ, ᱢᱟᱱᱮ ᱡᱚᱛᱚ ᱠᱤᱪᱷᱩ ᱜᱮ ᱴᱷᱤᱠ ᱜᱮᱭᱟ, ᱢᱟᱱᱮ ᱡᱟᱦᱟᱸ ᱡᱤᱱᱤᱥ ᱦᱩᱭᱩᱜ ᱠᱟᱱᱟ, ᱦᱟᱺᱰᱤ ᱛᱚ ᱵᱚᱸᱜᱟ ᱵᱩᱨᱩ ᱞᱟᱹᱜᱤᱫ ᱠᱚ ᱢᱮᱱᱟ, ᱦᱮᱸ ᱥᱮ ᱵᱟᱝ? ᱦᱮᱸ ᱜᱚᱢᱠᱮ᱾ ᱦᱳᱭ᱾ ᱦᱮᱸ, ᱢᱟᱱᱮ ᱦᱟᱺᱰᱤ ᱫᱚ ᱟᱵᱚ ᱢᱟᱹᱱᱢᱤ ᱪᱮᱫᱟᱜ ᱵᱚᱱ ᱚᱱᱟ ᱵᱚᱱ ᱵᱮᱵᱚᱦᱟᱨ ᱮᱫᱟ, ᱥᱮ ᱪᱮᱫᱟᱜ ᱵᱚᱱ ᱧᱩᱭᱮᱫᱟ? ᱱᱚᱣᱟ ᱦᱟᱺᱰᱤ ᱫᱚ ᱠᱚ ᱢᱮᱱ ᱟᱠᱟᱫᱼᱟ, ᱜᱚᱢᱠᱮ ᱯᱚᱱᱰᱤᱛ ᱠᱚ ᱪᱮ ᱜᱩᱨᱩ ᱠᱚᱠᱚ ᱢᱮᱱ ᱟᱠᱟᱫᱼᱟ, ᱦᱟᱺᱰᱤ ᱫᱚ ᱢᱤᱫᱴᱟᱝ ᱨᱟᱱ ᱠᱟᱱᱟ᱾ ᱟᱪᱪᱷᱟ, ᱨᱟᱱ ᱠᱟᱱᱟ, ᱚᱱᱟ ᱧᱩ ᱠᱟᱛᱮ ᱢᱟᱹᱱᱢᱤ ᱠᱤᱱ ᱥᱤᱨᱡᱚᱱ ᱟᱠᱟᱫ ᱵᱚᱱᱟ᱾ ᱮᱱᱠᱷᱟᱱ ᱨᱟᱱ ᱠᱟᱱ ᱠᱷᱟᱱ, ᱨᱟᱱ ᱠᱟᱱᱟ, ᱮᱱᱠᱷᱟᱱ ᱠᱤ ᱨᱩᱣᱟᱹᱜ ᱠᱟᱱ ᱛᱟᱦᱮᱸᱫ ᱛᱚᱵᱮ ᱯᱤᱞᱪᱩ ᱦᱟᱲᱟᱢ ᱯᱤᱞᱪᱩ ᱵᱩᱰᱷᱤ ᱫᱚ? ᱩᱱ ᱡᱚᱦᱚᱜ ᱨᱟᱱ ᱵᱚ ᱮᱢᱟᱫ ᱠᱤᱱᱟ ᱩᱱᱠᱤᱱ ᱫᱚ? ᱦᱮᱸ? ᱦᱮᱸ? ᱯᱤᱞᱪᱩ ᱛᱤᱠᱤᱱ ᱫᱚᱠᱤᱱ ᱨᱩᱣᱟᱹᱜ ᱠᱟᱱ ᱠᱷᱟᱹᱛᱤᱨ ᱚᱱᱟ ᱨᱟᱱ ᱫᱚᱵᱚ ᱮᱢᱟᱫ ᱠᱤᱱᱟ ᱛᱚᱵᱮ ᱩᱱ ᱡᱚᱦᱚᱜ? ᱡᱚᱠᱷᱚᱱ ᱚᱱᱟ ᱵᱮᱱᱟᱣ ᱠᱟᱛᱮ ᱦᱮᱸ, ᱦᱮᱸ᱾ ᱧᱩ ᱦᱚᱪᱚ ᱠᱮᱫ ᱠᱤᱱᱟ ᱠᱚ᱾ ᱪᱮᱫ ᱠᱚ ᱢᱮᱱᱟ, ᱵᱟᱝᱟ, ᱱᱚᱣᱟ ᱫᱚ ᱨᱟᱱ ᱫᱟᱜ, ᱠᱩᱥᱟᱹᱞ ᱫᱟᱜ ᱠᱟᱱᱟ᱾ ᱚᱱᱟ ᱧᱩ ᱠᱮᱜᱼᱟ ᱠᱤᱱ᱾ ᱮᱱᱠᱷᱟᱱ ᱫᱚ ᱩᱱ ᱡᱚᱦᱚᱜ ᱫᱚᱠᱤᱱ ᱨᱩᱣᱟᱹᱜ ᱠᱟᱱ ᱛᱟᱦᱮᱸᱫ? ᱵᱟᱹᱠᱤᱱ ᱨᱩᱣᱟᱹᱜ ᱠᱟᱱᱟ, ᱤᱧᱟᱹᱜ ᱵᱟᱲᱟᱭ ᱛᱮᱢᱟ ᱩᱱᱠᱤᱱ ᱢᱟ᱾ ᱵᱮᱥ ᱦᱚᱲ ᱠᱤᱱ ᱛᱟᱦᱮᱸ ᱠᱟᱱᱟ᱾ ᱚᱱᱟ ᱛᱤᱱ ᱡᱚᱦᱚᱜ ᱫᱚᱨᱠᱟᱨ ᱟᱠᱟᱱᱟ? ᱡᱚᱱᱢᱚ ᱠᱟᱛᱮ ᱦᱚᱸ ᱵᱟᱝᱟ, ᱟᱨ ᱦᱟᱲᱟᱢ ᱠᱟᱛᱮ ᱦᱚᱸ ᱵᱟᱝᱟ᱾ ᱡᱚᱠᱷᱚᱱ ᱠᱤᱱ ᱡᱩᱣᱟᱹᱱ ᱮᱱᱟ, ᱤᱱᱟᱹ ᱵᱮᱲᱟ ᱦᱟᱺᱰᱤ ᱫᱚᱠᱚ ᱧᱩ ᱦᱚᱪᱚ ᱟᱠᱟᱫ ᱠᱤᱱᱟ᱾ ᱡᱩᱫᱤ ᱚᱱᱟ ᱵᱮᱥ ᱜᱮᱭᱟ, ᱮᱱᱠᱷᱟᱱ ᱚᱱᱮ ᱜᱤᱫᱽᱨᱟᱹ ᱡᱚᱦᱚᱜ ᱵᱟᱠᱚ ᱮᱢᱟᱫ ᱠᱤᱱᱟ ᱛᱚᱵᱮ? ᱜᱤᱫᱽᱨᱟᱹ ᱠᱤᱱ ᱛᱟᱦᱮᱸ ᱠᱟᱱ ᱡᱚᱦᱚᱜ, ᱚᱱᱟ ᱡᱩᱫᱤ ᱨᱟᱱ ᱠᱟᱱᱟ, ᱚᱱᱟ ᱡᱩᱫᱤ ᱵᱷᱳᱜᱽ ᱠᱟᱱᱟ, ᱯᱨᱚᱥᱟᱫ ᱠᱟᱱᱟ, ᱩᱱ ᱡᱚᱦᱚᱜ ᱠᱷᱚᱱ ᱜᱮᱛᱚ ᱠᱚ ᱮᱢᱟᱫ ᱠᱤᱱᱟ ᱦᱩᱱᱟᱹᱝ᱾ ᱩᱱ ᱡᱚᱦᱚᱜ ᱢᱟ ᱵᱟᱵᱚ ᱮᱢᱟᱫ ᱠᱤᱱᱟ, ᱡᱩᱣᱟᱹᱱ ᱵᱮᱲᱟ ᱨᱮᱵᱚ ᱮᱢᱟᱫ ᱠᱤᱱᱟ᱾ ᱡᱩᱫᱤ ᱡᱩᱣᱟᱹᱱ ᱵᱮᱲᱟ ᱨᱮ ᱚᱱᱟ ᱧᱩ ᱠᱟᱛᱮ ᱢᱟᱹᱱᱢᱤ ᱠᱤᱱ ᱥᱤᱨᱡᱚᱱ ᱠᱮᱫ ᱠᱚᱣᱟ, ᱮᱱᱠᱷᱟᱱ ᱫᱚ ᱚᱱᱟ ᱧᱩ ᱨᱮᱭᱟᱜ ᱫᱟᱲᱮ ᱢᱟ, ᱚᱱᱟ ᱫᱟᱲᱮ ᱛᱮᱜᱮ ᱛᱚ ᱟᱵᱚ ᱠᱚ ᱥᱤᱨᱡᱚᱱ ᱟᱠᱟᱫ ᱵᱚᱱᱟ᱾ ᱮᱱᱠᱷᱟᱱ ᱟᱹᱠᱤᱱᱟᱜ ᱚᱱᱟ ᱢᱟᱭᱟᱢ ᱢᱟ ᱟᱵᱚ ᱴᱷᱮᱱ ᱢᱟ ᱦᱮᱡ ᱟᱠᱟᱱ ᱜᱮᱭᱟ ᱛᱚᱵᱮ᱾ ᱮᱱᱠᱷᱟᱱ ᱫᱚ ᱚᱱᱟ ᱢᱟᱭᱟᱢ ᱛᱮᱵᱚ ᱵᱮᱱᱟᱣ ᱮᱱᱠᱷᱟᱱ ᱢᱟ ᱩᱱᱠᱤᱱ ᱞᱮᱠᱟ ᱟᱵᱚ ᱴᱷᱮᱱ ᱦᱚᱸ ᱜᱩᱱ ᱦᱤᱡᱩᱜ ᱫᱚᱨᱠᱟᱨ᱾ ᱦᱮᱸ? ᱟᱫᱚ ᱚᱱᱟ ᱢᱟ ᱦᱮᱡ ᱞᱮᱱᱟ, ᱚᱱᱟ ᱞᱟᱹᱜᱤᱫ ᱛᱮ ᱩᱱᱠᱤᱱ ᱞᱮᱠᱟ ᱵᱮᱱᱟᱣ ᱠᱷᱟᱹᱛᱤᱨ ᱜᱮ ᱛᱚᱵᱮ ᱟᱨᱦᱚᱸ ᱵᱚᱱ ᱧᱩ ᱠᱮᱜᱼᱟ ᱦᱟᱺᱰᱤ ᱫᱚ᱾ ᱦᱮᱸ? ᱢᱤᱫᱴᱮᱱ ᱡᱤᱱᱤᱥ ᱡᱟᱦᱟᱸ, ᱦᱮᱸ, ᱢᱤᱫᱴᱮᱱ ᱡᱤᱱᱤᱥ ᱡᱟᱦᱟᱸ ᱵᱤᱱᱛᱤ ᱵᱟᱠᱷᱮᱲ ᱠᱚᱨᱮ ᱟᱸᱡᱚᱢ ᱵᱟᱲᱟ ᱦᱩᱭ ᱠᱟᱱᱟ ᱜᱚᱝᱠᱮ᱾ ᱪᱮᱫ ᱪᱚ? ᱦᱮᱸ, ᱢᱟᱱᱮ ᱵᱤᱱᱛᱤ ᱵᱟᱠᱷᱮᱲ ᱠᱚᱨᱮ ᱡᱟᱦᱟᱸ ᱟᱸᱡᱚᱢ ᱵᱟᱲᱟ ᱦᱩᱭ ᱠᱟᱱᱟ, ᱢᱮᱱᱟᱠᱚ ᱡᱮ ᱵᱚᱸᱜᱟ ᱵᱩᱨᱩ ᱫᱚ ᱚᱱᱟ ᱯᱤᱞᱪᱩ ᱵᱟᱵᱟ ᱯᱤᱞᱪᱩ ᱟᱭᱳ ᱚᱱᱮ ᱨᱟᱱ ᱞᱮᱠᱟ ᱠᱚ ᱧᱩ ᱦᱚᱪᱚ ᱞᱮᱫ ᱠᱤᱱᱟ ᱦᱟᱺᱰᱤ᱾ ᱠᱟᱨᱚᱱ ᱫᱚ ᱦᱩᱭᱩᱜ ᱠᱟᱱᱟ ᱵᱚᱭᱦᱟ ᱵᱚᱭᱦᱟ ᱠᱤᱱ ᱛᱟᱦᱮᱸ ᱠᱟᱱᱟ᱾ ᱛᱚ ᱟᱨ ᱵᱚᱸᱜᱟ ᱵᱩᱨᱩᱣᱟᱜ ᱫᱚ ᱱᱤᱭᱟᱹ ᱩᱭᱦᱟᱹᱨ ᱛᱟᱦᱮᱸ ᱠᱟᱱ ᱛᱟᱠᱚᱣᱟ ᱡᱮ ᱢᱟᱹᱱᱢᱤ ᱵᱟᱹᱲ ᱠᱚ ᱦᱩᱭᱩᱜᱼᱟ, ᱵᱟᱹᱲᱛᱤ ᱠᱚ ᱦᱩᱭᱩᱜᱼᱟ᱾ ᱛᱚ ᱢᱟᱱᱮ ᱚᱱᱟ ᱠᱷᱟᱹᱛᱤᱨ ᱜᱮ ᱟᱫᱚ ᱚᱱᱠᱟ ᱦᱟᱺᱰᱤ ᱠᱚ ᱧᱩ ᱦᱚᱪᱚ᱾ ᱚᱠᱚᱭ, ᱟᱸᱡᱚᱢ ᱵᱤᱱ, ᱱᱚᱣᱟ ᱠᱚᱫᱚ ᱠᱞᱤᱭᱟᱨ ᱦᱤᱡᱩᱜᱼᱟ᱾ ᱛᱟᱨᱯᱚᱨ ᱡᱟᱦᱟᱸ ᱡᱤᱱᱤᱥ ᱦᱩᱭᱩᱜ ᱠᱟᱱᱟ, ᱚᱱᱠᱟ ᱠᱟᱛᱮᱫ ᱜᱤᱫᱽᱨᱟᱹ ᱠᱤᱱ ᱵᱟᱹᱲᱛᱤᱭᱮᱫ ᱠᱚᱣᱟ᱾ ᱚᱱᱟ ᱯᱚᱨᱮ ᱵᱚᱸᱜᱟ ᱵᱩᱨᱩ ᱦᱚᱸᱠᱚ ᱢᱮᱱ ᱞᱟᱜᱼᱟ ᱡᱮ ᱵᱚᱭᱦᱟ ᱵᱚᱭᱦᱟ ᱫᱚ ᱟᱞᱚᱯᱮ ᱵᱟᱯᱞᱟᱜᱼᱟ, ᱟᱫᱚ ᱵᱟᱯᱞᱟ ᱵᱟᱝ ᱜᱟᱱᱚᱜ ᱛᱟᱯᱮᱭᱟ᱾ ᱠᱟᱨᱚᱱ ᱫᱚ ᱦᱩᱭᱩᱜ ᱠᱟᱱᱟ, ᱢᱟᱱᱮ ᱯᱟᱹᱨᱤᱥ ᱞᱮ ᱦᱟᱹᱴᱤᱧᱟᱜ ᱯᱮᱭᱟ, ᱦᱮᱸᱥᱮ? ᱠᱤᱥᱠᱩ, ᱢᱟᱱᱰᱤ, ᱦᱮᱢᱵᱨᱚᱢ, ᱵᱟᱥᱠᱮ, ᱚᱱᱠᱟ ᱞᱮᱠᱟ ᱠᱚ ᱦᱟᱹᱴᱤᱧᱟᱜ ᱵᱚᱱᱟ, ᱦᱮᱸ ᱥᱮ? ᱛᱚ ᱚᱱᱟ ᱯᱚᱨᱮ ᱡᱩᱫᱤ ᱵᱚᱱ ᱧᱮᱞᱟ, ᱱᱤᱛᱚᱜ ᱚᱱᱠᱟ ᱢᱟᱱᱮ ᱥᱟᱵ ᱠᱟᱜ ᱵᱮᱱ ᱴᱟᱭᱴᱮᱞ ᱴᱟᱭᱴᱮᱞ ᱠᱚ ᱵᱟᱯᱞᱟᱜ ᱠᱟᱱᱟ, ᱦᱮᱸ ᱥᱮ? ᱴᱟᱭᱴᱮᱞ ᱴᱟᱭᱴᱮᱞ ᱡᱩᱫᱤ ᱵᱟᱯᱞᱟᱜ ᱦᱩᱭᱩᱜ ᱠᱟᱱ ᱛᱟᱠᱚᱣᱟ, ᱠᱤᱱᱛᱩ ᱩᱱᱠᱩ ᱠᱚ ᱵᱚᱸᱜᱟ ᱛᱟᱞᱟᱜ ᱠᱟᱱᱟ ᱡᱟᱦᱟᱸᱭ ᱵᱟᱝ ᱡᱟᱦᱟᱸᱭ ᱢᱤᱫ ᱦᱚᱲ ᱫᱚ᱾ ᱱᱚᱣᱟ ᱠᱷᱮᱛᱨᱮ ᱵᱮᱱ ᱧᱮᱞ ᱵᱟᱲᱟ ᱟᱠᱟᱫ ᱜᱮᱭᱟ? ᱵᱟᱝᱟ, ᱵᱚᱸᱜᱟ ᱛᱟᱞᱟ ᱞᱮᱠᱟᱱᱟᱜ ᱠᱮᱥ ᱫᱚ ᱵᱟᱹᱞᱤᱧ ᱧᱮᱞ ᱟᱠᱟᱫ, ᱛᱚᱵᱮ ᱧᱟᱯᱟᱢ ᱠᱟᱱᱟ ᱠᱚ, ᱦᱩᱭ ᱟᱠᱟᱱᱟ, ᱢᱮᱱᱟᱜ ᱠᱚᱜᱮᱭᱟ, ᱟᱹᱞᱤᱧ ᱧᱮᱞ ᱟᱠᱟᱫ ᱜᱮᱭᱟ᱾ ᱟᱫᱚ ᱢᱤᱫᱴᱮᱱ ᱡᱮ ᱚᱱᱟ ᱠᱷᱟᱹᱛᱤᱨ ᱠᱚ ᱟᱫᱚ ᱜᱚᱝᱠᱮ, ᱟᱨᱚ ᱢᱤᱫᱴᱮᱱ ᱵᱷᱟᱜᱽ ᱛᱟᱦᱮᱱᱟ, ᱢᱤᱫᱴᱮᱱ ᱥᱟᱫᱟ, ᱚᱠᱚᱭ ᱫᱚ ᱥᱟᱫᱟ ᱥᱟᱫᱟ ᱠᱟᱱᱟ ᱠᱚ, ᱚᱠᱚᱭ ᱫᱚ ᱪᱤᱞᱤ ᱠᱟᱱᱟ ᱠᱚ, ᱦᱮᱸ ᱥᱮ? ᱛᱚ ᱚᱱᱟ ᱦᱚᱸ ᱦᱟᱹᱴᱤᱧ ᱛᱟᱦᱮᱱᱟ ᱚᱱᱟ ᱴᱟᱭᱴᱮᱞ ᱢᱚᱫᱽᱫᱷᱮ ᱨᱮ᱾ ᱩᱱᱠᱩ ᱫᱚ ᱵᱟᱯᱞᱟ ᱵᱟᱝ ᱜᱟᱱᱚᱜᱼᱟ᱾ ᱵᱟᱝᱟ, ᱴᱟᱭᱴᱮᱞ ᱴᱟᱭᱴᱮᱞ ᱵᱟᱯᱞᱟ ᱢᱟ ᱢᱟᱱᱟ ᱜᱮᱭᱟ ᱛᱟᱵᱚᱱ, ᱚᱱᱟ ᱢᱟᱠᱚ ᱢᱮᱱ ᱟᱠᱟᱫ ᱜᱮᱭᱟ, ᱚᱱᱟ ᱫᱚ ᱵᱟᱝ ᱞᱟᱹᱠᱛᱤᱜ ᱠᱟᱱ ᱜᱮᱭᱟ᱾ ᱦᱮᱸ᱾ ᱟᱫᱚ ᱛᱚ ᱚᱱᱟ ᱠᱷᱮᱛᱨᱮ ᱟᱹᱞᱤᱧ ᱪᱮᱫ ᱞᱤᱧ ᱢᱮᱱᱮᱫ ᱛᱟᱦᱮᱸᱫ, ᱱᱚᱣᱟ ᱵᱤᱱ ᱞᱟᱹᱭ ᱛᱟᱦᱮᱸᱫ ᱡᱮ ᱱᱚᱣᱟ ᱫᱚ ᱢᱟᱱᱟ ᱜᱮᱭᱟ, ᱛᱟᱦᱚᱞᱮ ᱱᱚᱣᱟ ᱠᱷᱮᱛᱨᱮ ᱱᱚᱣᱟ ᱦᱚᱸᱛᱚ ᱠᱚ, ᱩᱱᱠᱤᱱ ᱫᱚ ᱢᱟᱱᱮ ᱵᱚᱭᱦᱟ ᱵᱚᱭᱦᱟ ᱠᱤᱱ ᱛᱟᱦᱮᱸ ᱠᱟᱱ ᱠᱷᱟᱹᱛᱤᱨ ᱦᱟᱺᱰᱤ ᱠᱚᱫᱚ ᱠᱚ ᱧᱩ ᱦᱚᱪᱚ ᱞᱟᱜ ᱠᱤᱱ ᱛᱟᱦᱮᱸᱫ ᱵᱟᱫᱽᱫᱷᱚ ᱠᱟᱛᱮ ᱚᱱᱟ ᱫᱚ, ᱦᱮᱸ ᱥᱮ? ᱛᱟᱦᱚᱞᱮ ᱱᱤᱛᱚᱜ ᱪᱮᱫᱟᱜ ᱦᱟᱺᱰᱤ ᱵᱚᱱ ᱧᱩ ᱡᱚᱱᱚᱜ ᱠᱟᱱᱟ ᱟᱵᱚ ᱫᱚ? ᱪᱮᱫ ᱨᱟᱹᱥᱠᱟᱹ ᱛᱮ? ᱪᱮᱫ ᱚᱱᱠᱟ ᱞᱮᱠᱟᱱᱟᱜ ᱥᱚᱢᱚᱥᱥᱟ ᱢᱮᱱᱟᱜ ᱛᱟᱵᱚᱱ ᱠᱷᱟᱹᱛᱤᱨ? ᱚᱱᱟ ᱜᱮᱛᱚ, ᱚᱱᱟ ᱦᱚᱸ ᱤᱧ ᱦᱚᱸ ᱱᱟᱜ ᱚᱱᱠᱟ ᱫᱚ ᱵᱟᱹᱧ ᱤᱭᱟᱹ ᱧᱟᱢ ᱟᱠᱟᱫᱼᱟ, ᱟᱭ ᱩᱢᱟᱹᱱ ᱧᱟᱢ ᱟᱠᱟᱫᱟᱹᱧ᱾ ᱟᱫᱚ ᱤᱧᱟᱹᱜ ᱢᱚᱱᱮᱛᱮ ᱤᱧᱟᱹᱜ ᱚᱱᱟᱜᱤᱧ ᱟᱭ ᱩᱢᱟᱹᱱᱮᱜᱼᱟ᱾ ᱟᱫᱚ ᱱᱚᱣᱟ ᱠᱚᱫᱚ ᱢᱤᱢᱤᱫ ᱫᱷᱟᱣ ᱫᱚ ᱤᱧ ᱱᱚᱝᱠᱟᱧ ᱢᱮᱱᱟ, ᱡᱚᱛᱚ ᱱᱚᱣᱟ ᱫᱚ ᱟᱫᱚᱢ ᱫᱚ ᱠᱟᱞᱯᱚᱱᱤᱠ ᱞᱮᱠᱟ ᱦᱚᱧ ᱵᱩᱡᱷᱟᱹᱣᱟ, ᱟᱨ ᱟᱫᱚᱢ ᱜᱩᱨᱩ ᱠᱚᱣᱟᱜ ᱠᱟᱛᱷᱟ ᱫᱚᱧ ᱵᱷᱟᱹᱵᱤᱭᱟ, ᱱᱟᱜᱟᱢᱤᱭᱟᱹ ᱠᱚᱣᱟᱜ, ᱡᱮ ᱱᱚᱝᱠᱟ ᱨᱤᱛᱤ ᱵᱤᱫᱷᱤ ᱠᱚ ᱵᱮᱱᱟᱣ ᱠᱟᱫᱟ, ᱱᱮᱭᱟᱢ ᱱᱮᱢᱟᱪᱟᱨ, ᱡᱮᱢᱚᱱ ᱟᱜᱟᱢ ᱫᱤᱱ ᱨᱮ ᱢᱟᱹᱱᱢᱤ ᱠᱚ ᱱᱟᱯᱟᱭ ᱛᱮᱠᱚ ᱛᱟᱦᱮᱱ ᱢᱟ, ᱚᱱᱟ ᱠᱟᱱᱟ᱾ ᱪᱮᱫ ᱞᱟᱹᱜᱤᱫ? ᱢᱤᱢᱤᱫᱴᱟᱝ ᱜᱩᱨᱩ ᱠᱚ ᱢᱮᱱ ᱠᱟᱜᱼᱟ, ᱚᱱᱮ ᱱᱤᱛ ᱟᱹᱵᱤᱱ ᱵᱤᱱ ᱢᱮᱱ ᱠᱮᱫ ᱞᱮᱠᱟ, ᱨᱟᱱ ᱞᱮᱠᱟ ᱠᱚ ᱧᱩ ᱦᱚᱪᱚ ᱞᱮᱫ ᱠᱤᱱᱟ, ᱤᱱᱟᱹ ᱛᱮᱜᱮ ᱚᱱᱠᱟᱭᱮᱱᱟ᱾ ᱟᱨ ᱟᱫᱚᱢ ᱫᱚᱠᱚ ᱢᱮᱱᱮᱜᱼᱟ, ᱴᱷᱤᱠ ᱜᱮ ᱨᱟᱱ ᱞᱮᱠᱟᱜᱮ ᱡᱚᱠᱷᱚᱱ ᱠᱤᱱ ᱧᱩ ᱠᱮᱜᱼᱟ, ᱥᱤᱵᱤᱞ ᱠᱮᱫ ᱠᱤᱱᱟ, ᱟᱫᱚ ᱠᱤᱱ ᱫᱟᱭᱟ ᱟᱨ ᱢᱤᱫ ᱯᱷᱩᱲᱩᱜ ᱞᱟᱝ ᱧᱩᱭᱟ, ᱚᱱᱟ ᱥᱤᱵᱤᱞ ᱠᱷᱟᱱ ᱟᱨ ᱞᱟᱝ ᱧᱩᱭᱟ᱾ ᱮᱱᱠᱷᱟᱱ ᱚᱱᱮ ᱯᱮ ᱯᱷᱩᱲᱩᱜ ᱠᱤᱱ ᱧᱩ ᱠᱮᱫ ᱠᱷᱟᱱ ᱫᱚ ᱛᱟᱭᱚᱢ ᱫᱚᱠᱤᱱ ᱢᱤᱥᱟᱹᱭᱮᱱᱟ᱾ ᱚᱱᱟ ᱯᱚᱨᱮ ᱱᱚᱣᱟ ᱫᱚ ᱦᱩᱭ ᱟᱠᱟᱱᱟ, ᱟᱫᱚᱢ ᱫᱚᱠᱚ ᱢᱮᱱᱟ, ᱵᱩᱡᱷᱟᱹᱣ᱾ ᱟᱫᱚᱢ ᱜᱩᱨᱩ ᱠᱚ ᱢᱮᱱᱟ, ᱟᱸᱡᱚᱢ ᱟᱠᱟᱫ ᱠᱚᱣᱟ ᱵᱤᱱ, ᱟᱯᱮ ᱯᱟᱦᱴᱟ ᱨᱮᱱ ᱜᱮ, ᱟᱞᱮ ᱯᱟᱦᱴᱟ ᱢᱟ ᱟᱹᱰᱤ ᱤᱭᱟᱹ ᱜᱮᱭᱟ ᱠᱚ, ᱟᱯᱮ ᱯᱟᱦᱴᱟ ᱥᱟᱹᱨᱤ ᱫᱷᱚᱨᱚᱢ ᱦᱚᱲᱟᱜ ᱠᱟᱛᱷᱟ ᱠᱚᱜᱮᱧ ᱟᱸᱡᱚᱢ ᱟᱠᱟᱫᱼᱟ᱾ ᱚᱠᱚᱭ ᱫᱚᱭ ᱢᱮᱱᱮᱜᱼᱟ ᱯᱤᱞᱪᱩ ᱦᱟᱲᱟᱢ ᱨᱮᱱ ᱦᱚᱯᱚᱱ ᱢᱚᱬᱮ ᱠᱚᱲᱟ ᱛᱩᱨᱩᱭ ᱠᱩᱲᱤ, ᱚᱠᱚᱭ ᱫᱚᱭ ᱢᱮᱱᱮᱜᱼᱟ ᱮᱭᱟᱭ ᱠᱚᱲᱟ ᱮᱭᱟᱭ ᱠᱩᱲᱤ, ᱚᱠᱚᱭ ᱫᱚᱭ ᱢᱮᱱᱮᱜᱼᱟ 12 ᱵᱮᱴᱟ 12 ᱵᱤᱴᱤ, ᱚᱠᱚᱭ ᱫᱚᱭ ᱢᱮᱱᱮᱜᱼᱟ ᱤᱨᱟᱹᱞ ᱠᱚᱲᱟ ᱤᱨᱟᱹᱞ ᱠᱩᱲᱤ᱾ ᱮᱱᱠᱷᱟᱱ ᱡᱚᱛᱷᱟᱛ ᱫᱚ ᱚᱠᱟ ᱠᱟᱱᱟ ᱛᱚᱵᱮ? ᱡᱚᱛᱷᱟᱛ ᱫᱚ ᱞᱟᱹᱭ ᱚᱠᱟ ᱠᱟᱱᱟ ᱡᱚᱛᱷᱟᱛ? ᱦᱮᱸ? ᱡᱚᱛᱷᱟᱛ ᱫᱚ ᱟᱹᱞᱤᱧ ᱫᱚ ᱪᱮᱫ ᱞᱤᱧ ᱞᱟᱹᱭᱟ ᱜᱚᱢᱠᱮ? ᱟᱵᱚ ᱡᱩᱫᱤ ᱵᱟᱝ, ᱵᱟᱝᱟ, ᱟᱞᱟᱝ ᱦᱟᱸᱜ ᱞᱟᱝ ᱜᱟᱞᱢᱟᱨᱟᱣ ᱠᱟᱱᱟ, ᱮᱱᱠᱷᱟᱱ ᱱᱚᱜᱼᱚ ᱱᱚᱝᱠᱟᱜ ᱠᱟᱱ ᱫᱚᱵᱚ᱾ ᱮᱱᱠᱷᱟᱱ ᱩᱱᱤ ᱦᱚᱸᱭ ᱢᱮᱱᱟ, ᱤᱧ, ᱩᱱᱤ ᱦᱚᱸ ᱜᱩᱨᱩ ᱠᱟᱱᱟ, ᱱᱟᱹᱭ ᱦᱚᱸ ᱢᱮᱱᱟ ᱜᱩᱨᱩ ᱠᱟᱱᱟᱭ᱾ ᱮᱱᱠᱷᱟᱱ ᱱᱩᱠᱩ ᱜᱩᱨᱩ ᱠᱚ ᱡᱩᱫᱤ ᱱᱚᱝᱠᱟ ᱠᱚ ᱢᱮᱱᱟ, ᱮᱱᱠᱷᱟᱱ ᱥᱟᱹᱨᱤ ᱜᱩᱨᱩ ᱫᱚ ᱛᱚᱵᱮ ᱚᱠᱟᱨᱮ ᱛᱟᱦᱮᱸᱭᱮᱱᱟ ᱠᱚ? ᱚᱠᱟ ᱫᱤᱥᱚᱢ ᱨᱮ, ᱚᱠᱟ ᱯᱚᱱᱚᱛ ᱨᱮ, ᱦᱮᱸ, ᱚᱠᱟ ᱨᱟᱡᱽ ᱨᱮ ᱢᱮᱱᱟᱜ ᱠᱚᱣᱟ ᱩᱱᱠᱩ ᱥᱟᱹᱨᱤ ᱜᱩᱨᱩ ᱫᱚ? ᱦᱮᱸ? ᱦᱮᱸ᱾ ᱵᱟᱝ ᱚᱠᱟᱜ ᱠᱟᱱᱟ ᱵᱚ ᱟᱵᱚ᱾ ᱢᱟᱥᱮ, ᱚᱠᱟ ᱵᱤᱱ ᱵᱟᱛᱟᱣᱟ, ᱚᱠᱟ ᱵᱟᱵᱤᱱ ᱵᱟᱛᱟᱣᱟ, ᱚᱠᱟᱢ ᱵᱩᱡᱷᱟᱹᱣᱟ? ᱦᱮᱸ ᱛᱚ ᱜᱚᱝᱠᱮ, ᱱᱚᱝᱠᱟ ᱜᱮ ᱦᱟᱞᱟᱛ ᱨᱮ ᱢᱮᱱᱟᱜ ᱵᱚᱱᱟ᱾ ᱟᱫᱚ ᱚᱱᱟ ᱛᱮᱞᱤᱧ ᱢᱮᱛᱟᱜ ᱦᱮᱸ᱾ ᱦᱮᱸ, ᱞᱟᱹᱭ ᱵᱤᱱ᱾ ᱦᱮᱸ, ᱢᱮᱱᱛᱮ ᱚᱱᱟ ᱛᱮᱞᱤᱧ ᱦᱮᱸ, ᱞᱟᱹᱭ ᱵᱮᱱ ᱜᱚᱢᱠᱮ᱾ ᱚᱱᱟ ᱛᱮᱞᱤᱧ ᱢᱮᱱ ᱠᱮᱜᱼᱟ, ᱡᱟᱦᱟᱸ ᱛᱤᱱᱟᱹᱜ ᱫᱷᱚᱨᱢᱚ ᱵᱚᱱ ᱠᱟᱹᱢᱤ ᱠᱟᱱ ᱨᱮᱦᱚᱸ ᱵᱚᱱ, ᱫᱤᱥᱚᱢ ᱦᱚᱲ ᱴᱷᱮᱱ ᱵᱚᱱ ᱧᱮᱞ ᱦᱚᱪᱚᱜ ᱠᱟᱱ ᱨᱮᱦᱚᱸ ᱩᱯᱨᱩᱢ ᱞᱮᱠᱟᱛᱮ, ᱚᱱᱟ ᱥᱩᱢᱩᱝ ᱛᱮᱫᱚ ᱥᱚᱢᱟᱡᱽ ᱫᱚ ᱛᱟᱵᱚᱱ ᱛᱤᱥ ᱨᱮᱦᱚᱸ ᱵᱟᱭ ᱞᱟᱦᱟᱜᱼᱟ᱾ ᱡᱮᱦᱮᱛᱩ ᱱᱤᱡᱮ ᱱᱤᱡᱮ ᱛᱮ ᱵᱟᱵᱚ ᱴᱷᱤᱠᱟᱹ ᱟᱠᱟᱫ ᱫᱷᱚᱨᱢᱚ ᱪᱮᱫ, ᱠᱚᱨᱢᱚ ᱪᱮᱫ ᱠᱟᱱᱟ, ᱦᱮᱸ, ᱚᱱᱟ ᱡᱩᱫᱤ ᱵᱟᱝ ᱴᱷᱤᱠᱟᱹ ᱠᱟᱛᱮ ᱵᱚ ᱠᱟᱹᱢᱤᱭᱟ ᱥᱮ, ᱮᱱᱠᱷᱟᱱ ᱫᱚ ᱥᱚᱢᱟᱡᱽ ᱫᱚ ᱵᱟᱝ ᱩᱛᱟᱹᱨ ᱵᱟᱭ ᱞᱟᱦᱟᱜᱼᱟ ᱛᱤᱥ ᱨᱮᱦᱚᱸ ᱜᱮ᱾ ᱟᱪᱪᱷᱟ, ᱟᱹᱵᱤᱱ ᱞᱟᱹᱭ ᱵᱤᱱ, ᱠᱩᱱᱩ ᱵᱟᱹᱵᱩ, ᱟᱹᱵᱤᱱ ᱞᱤᱧ ᱠᱩᱞᱤ ᱵᱤᱱ ᱠᱷᱟᱱ, ᱟᱢ ᱫᱚᱢ ᱚᱠᱚᱭ ᱠᱟᱱᱟ? ᱪᱮᱫ ᱵᱤᱱ ᱞᱟᱹᱭ ᱟᱹᱞᱤᱧᱟ? ᱟᱹᱞᱤᱧᱟᱜ ᱧᱩᱛᱩᱢ ᱞᱤᱧ ᱞᱟᱹᱭᱟ᱾ ᱟᱹᱵᱤᱱᱟᱜ ᱯᱚᱨᱤᱪᱚᱭ ᱪᱮᱫ ᱵᱤᱱ ᱞᱟᱹᱭᱟ? ᱟᱹᱞᱤᱧᱟᱜ ᱧᱩᱛᱩᱢ ᱞᱤᱧ ᱞᱟᱹᱭᱟ, ᱟᱹᱛᱩ ᱧᱩᱛᱩᱢ ᱞᱤᱧ ᱞᱟᱹᱭᱟ᱾ ᱧᱩᱛᱩᱢ ᱵᱤᱱ ᱞᱟᱹᱭᱟ ᱪᱮ? ᱦᱮᱸ, ᱦᱮᱸ᱾ ᱳᱠᱮ᱾ ᱛᱚ ᱤᱧ ᱫᱚ ᱪᱮᱫ ᱤᱧ ᱠᱩᱞᱤᱭᱮᱫ ᱵᱤᱱᱟ? ᱟᱹᱵᱤᱱ ᱚᱠᱚᱭ ᱠᱟᱱᱟ ᱵᱤᱱ? ᱟᱢ ᱚᱠᱚᱭ ᱠᱟᱱᱟᱢ? ᱮᱱᱠᱷᱟᱱ ᱧᱩᱛᱩᱢ ᱫᱚᱭ ᱟᱢ ᱠᱟᱱᱟ ᱪᱮ ᱟᱢ ᱫᱚᱢ ᱧᱩᱛᱩᱢ ᱠᱟᱱᱟ? ᱦᱮᱸ? ᱠᱟᱛᱷᱟ ᱵᱩᱡᱷᱟᱹᱣ ᱵᱤᱱ᱾ ᱦᱮᱸ᱾ ᱟᱢ ᱫᱚ ᱢᱤᱫᱴᱟᱝ ᱢᱟᱥᱴᱟᱨ ᱠᱟᱱᱟᱢ᱾ ᱚᱠᱚᱭ ᱠᱟᱱᱟᱢ? ᱠᱳᱱᱳ, ᱤᱧ ᱫᱚ ᱢᱟᱥᱴᱟᱨ ᱠᱟᱹᱱᱟᱹᱧ᱾ ᱦᱮᱸ᱾ ᱠᱟᱛᱷᱟ ᱱᱟᱜ᱾ ᱦᱮᱸ᱾ ᱤᱧ ᱫᱚ ᱵᱟᱹᱧ ᱠᱩᱞᱤᱭᱮᱫ ᱢᱮᱭᱟ ᱟᱢ ᱪᱤᱞᱤ ᱠᱟᱱᱟᱢ, ᱪᱮᱫ ᱛᱟᱢ ᱟᱢᱟᱜ ᱯᱚᱫᱚ, ᱤᱧ ᱫᱩᱧ ᱢᱮᱱᱟ ᱟᱢ ᱚᱠᱚᱭ ᱠᱟᱱᱟᱢ? ᱦᱮᱸ᱾ ᱦᱮᱸ? ᱚᱱᱟ ᱨᱮ ᱟᱱᱥᱟᱨ ᱵᱤᱱ ᱞᱟᱹᱭ ᱫᱟᱲᱮᱭᱟᱜᱼᱟ? ᱢᱟᱹᱱᱢᱤ ᱠᱟᱹᱱᱟᱹᱧ᱾ ᱟᱢ ᱚᱠᱚᱭ ᱠᱟᱱᱟᱢ? ᱦᱮᱸ? ᱢᱟᱹᱱᱢᱤ ᱠᱟᱹᱱᱟᱹᱧ᱾ ᱱᱚᱣᱟ ᱛᱤᱧ ᱧᱩᱛᱩᱢ᱾ ᱢᱟᱹᱱᱢᱤ? ᱦᱮᱸ, ᱥᱟᱱᱛᱟᱲ ᱠᱟᱹᱱᱟᱹᱧ, ᱱᱚᱣᱟ ᱩᱯᱨᱩᱢ ᱛᱤᱧ᱾ ᱢᱟᱹᱱᱢᱤ ᱠᱟᱱᱟ ᱛᱚ? ᱥᱟᱱᱛᱟᱲ ᱠᱟᱹᱱᱟᱹᱧ, ᱦᱮᱸ᱾ ᱟᱪᱪᱷᱟ, ᱦᱮᱸ, ᱴᱷᱤᱠ ᱜᱮᱭᱟ᱾ ᱢᱟᱹᱱᱢᱤ ᱢᱟ ᱡᱮᱱᱰᱟᱨ ᱦᱚᱸ ᱢᱮᱱᱟᱜ ᱠᱚᱜᱮᱭᱟ ᱟᱹᱰᱤ ᱞᱮᱠᱟᱱ᱾ ᱠᱩᱲᱤ ᱦᱚᱸᱛᱚ ᱢᱟᱹᱱᱢᱤ ᱜᱮ᱾ ᱦᱮᱸ᱾ ᱠᱚᱲᱟ ᱦᱚᱸ ᱢᱟᱹᱱᱢᱤ ᱜᱮ᱾ ᱦᱮᱸ᱾ ᱮᱱᱠᱷᱟᱱ ᱫᱚ ᱚᱠᱚᱭᱤᱧ ᱵᱩᱡᱷᱟᱹᱜᱼᱟ, ᱟᱢ ᱫᱚ ᱚᱠᱚᱭ ᱢᱟᱹᱱᱢᱤ ᱠᱟᱱᱟᱢ? ᱚᱱᱟ ᱵᱩᱡᱷᱟᱹᱣᱟ? ᱵᱟᱭ ᱵᱩᱡᱷᱟᱹᱣᱟ? ᱟᱫᱚ ᱜᱚᱢᱠᱮ, ᱚᱱᱟ ᱠᱷᱟᱹᱛᱤᱨ ᱜᱮᱛᱚ ᱟᱲᱟᱝ ᱦᱚᱸ ᱢᱮᱱᱟᱜ ᱛᱟᱵᱚᱱᱟ, ᱟᱲᱟᱝ ᱨᱮᱦᱚᱸ ᱵᱚᱱ ᱩᱨᱩᱢ ᱫᱟᱲᱮᱭᱟᱜᱼᱟ ᱡᱮ ᱚᱠᱚᱭ ᱠᱟᱱᱟᱭ ᱮᱱᱛᱮ, ᱠᱚᱲᱟ ᱜᱤᱫᱽᱨᱟᱹ ᱠᱟᱱᱟᱭ ᱥᱮ ᱠᱩᱲᱤ ᱜᱤᱫᱽᱨᱟᱹ ᱠᱟᱱᱟᱭ᱾ ᱱᱚᱣᱟ ᱟᱹᱰᱤ ᱤᱭᱟᱹ ᱠᱚᱥᱪᱮᱱ ᱠᱟᱱᱟ ᱜᱚᱢᱠᱮ, ᱱᱚᱣᱟ ᱫᱚ᱾ ᱟᱪᱪᱷᱟ, ᱴᱷᱤᱠ ᱜᱮᱭᱟ᱾ ᱟᱹᱵᱤᱱᱟᱜ ᱢᱤᱫᱴᱟᱝ ᱠᱟᱨ ᱢᱮᱱᱟᱜᱼᱟ, ᱴᱷᱤᱠ ᱜᱮᱭᱟ? ᱦᱮᱸ᱾ ᱟᱫᱚᱧ ᱢᱮᱱ ᱠᱷᱟᱱ, ᱱᱚᱣᱟ ᱚᱠᱚᱭᱟᱜ ᱠᱟᱨ ᱠᱟᱱᱟ? ᱪᱮᱫ ᱵᱤᱱ ᱢᱮᱱᱟ? ᱵᱟᱝ, ᱠᱩᱱᱩ ᱵᱟᱹᱵᱩᱣᱟᱜ, ᱚᱱᱟ ᱜᱮᱛᱚ? ᱦᱮᱸ᱾ ᱮᱱᱠᱷᱟᱱ ᱫᱚ ᱩᱱᱤ ᱠᱟᱨ ᱫᱚ ᱠᱩᱱᱩ ᱥᱮ ᱟᱢ ᱠᱟᱱᱟᱢ ᱠᱩᱱᱩ ᱫᱚ? ᱦᱮᱸ᱾ ᱦᱮᱸ᱾ ᱠᱟᱛᱷᱟ ᱵᱩᱡᱷᱟᱹᱣᱮᱫᱼᱟ ᱵᱤᱱ? ᱦᱮᱸ, ᱦᱮᱸ᱾ ᱚᱱᱟ ᱞᱮᱠᱟ ᱠᱟᱛᱷᱟ᱾ ᱚᱱᱟ ᱠᱟᱛᱷᱟ ᱢᱟᱹᱱᱢᱤ ᱡᱚᱠᱷᱚᱱ ᱵᱟᱵᱚ ᱵᱩᱡᱷᱟᱹᱣ ᱟᱠᱟᱱᱟ, ᱦᱮᱸ᱾ ᱮᱱᱠᱷᱟᱱ ᱫᱚ ᱡᱟᱦᱟᱸ ᱵᱟᱝ ᱠᱟᱱᱟ, ᱟᱵᱚ ᱴᱷᱮᱱ ᱵᱟᱭ ᱛᱟᱦᱮᱱᱟ, ᱵᱟᱭ ᱛᱟᱦᱮᱱᱟ, ᱵᱟᱭ ᱛᱟᱦᱮᱸ ᱞᱮᱱᱟ, ᱚᱱᱟ ᱠᱚ ᱟᱵᱚ ᱟᱯᱱᱟᱨ ᱵᱷᱟᱹᱵᱤ ᱠᱟᱛᱮ ᱢᱟᱹᱱᱢᱤ ᱵᱟᱹᱲᱤ ᱵᱚ ᱟᱹᱲᱡᱟᱹ ᱯᱟᱹᱲᱡᱟᱹ ᱠᱟᱱᱟ ᱟᱵᱚ ᱫᱚ᱾ ᱵᱩᱡᱷᱟᱹᱣ? ᱦᱮᱸ᱾ ᱜᱷᱟᱹᱲᱤ ᱛᱮᱫ ᱵᱚ ᱟᱹᱲᱡᱟᱹ ᱯᱟᱹᱲᱡᱟᱹ ᱠᱟᱱᱟ ᱟᱵᱚ᱾ ᱱᱤᱛᱚᱜ ᱵᱚᱱ ᱦᱟᱞᱮ ᱰᱟᱞᱮ ᱟᱠᱟᱱᱟ᱾ ᱟᱹᱰᱤ ᱦᱟᱞᱮ ᱰᱟᱞᱮ, ᱟᱹᱰᱤ ᱦᱟᱞᱮ ᱰᱟᱞᱮ᱾ ᱢᱟᱱᱮ ᱟᱢ ᱢᱟ ᱟᱡᱟᱜ ᱱᱤᱡᱮ ᱛᱚ ᱱᱤᱡᱮ ᱵᱟᱵᱤᱱ ᱴᱷᱤᱠᱟᱹᱜ ᱠᱟᱱᱟ, ᱤᱧ ᱚᱠᱚᱭ ᱠᱟᱹᱱᱟᱹᱧ᱾ ᱟᱨ ᱟᱵᱚ ᱵᱚᱱ ᱧᱟᱧᱟᱢ ᱠᱟᱱᱟ ᱵᱚᱸᱜᱟ, ᱟᱵᱚ ᱵᱚᱱ ᱧᱟᱧᱟᱢ ᱠᱟᱱᱟ ᱵᱩᱨᱩ᱾ ᱚᱠᱟᱨᱮᱢ ᱧᱟᱢᱮᱭᱟ ᱩᱱᱤ ᱫᱚ? ᱚᱠᱟᱨᱮ ᱢᱮᱱᱟᱜ ᱠᱚᱣᱟ ᱵᱚᱸᱜᱟ? ᱢᱟᱥᱮ ᱟᱠᱚ ᱞᱟᱹᱭᱟᱹᱧ ᱢᱮ, ᱚᱠᱟᱨᱮ ᱢᱮᱱᱟᱜ ᱠᱚᱣᱟ? ᱦᱮᱸ᱾ ᱪᱟᱸᱫᱚ ᱵᱚᱸᱜᱟᱧ ᱞᱟᱹᱭᱟᱵᱤᱱ ᱠᱟᱱᱟ, ᱚᱠᱟᱨᱮ ᱵᱚᱱ ᱧᱟᱢ ᱜᱚᱫ ᱠᱚᱣᱟ, ᱧᱮᱞ ᱵᱤᱱ᱾ ᱟᱹᱵᱤᱱ ᱦᱚᱸᱵᱤᱱ ᱵᱟᱰᱟᱭ ᱜᱮᱭᱟ᱾ ᱠᱩᱱᱩ ᱵᱟᱹᱵᱩ? ᱦᱮᱸ, ᱦᱮᱸ᱾ ᱟᱹᱵᱤᱱ ᱜᱟᱰᱟ ᱫᱟᱜ ᱨᱮ ᱟᱹᱛᱩᱜ ᱠᱟᱱᱟ ᱵᱤᱱ, ᱦᱮᱸ ᱪᱮ? ᱵᱟᱹᱵᱤᱱ ᱵᱟᱰᱟᱭᱟ, ᱯᱟᱨᱚᱢᱚᱜ ᱫᱟᱜ ᱰᱷᱮᱨ ᱜᱮ ᱟᱹᱛᱩᱜ ᱠᱟᱱᱟ ᱵᱤᱱ᱾ ᱩᱱ ᱡᱚᱦᱚᱜ ᱡᱩᱫᱤ ᱵᱤᱱ ᱦᱚᱦᱚᱣᱟᱭᱟ, "ᱮ ᱢᱟᱨᱟᱝ ᱵᱩᱨᱩ, ᱮ ᱡᱟᱦᱮᱨ ᱟᱭᱳ, ᱮ ᱪᱟᱸᱫᱚ ᱵᱚᱸᱜᱟ, ᱤᱧ ᱟᱹᱛᱩᱜ ᱠᱟᱹᱱᱟᱹᱧ, ᱢᱟ ᱚᱣᱟᱨ ᱠᱟᱹᱧ ᱯᱮ", ᱚᱣᱟᱨ ᱫᱟᱲᱮᱭᱟᱵᱤᱱᱟ ᱠᱚ? ᱵᱟᱝ᱾ ᱵᱟᱝ ᱜᱮ᱾ ᱚᱱᱟ ᱥᱩᱨ ᱛᱮ ᱢᱤᱫᱴᱟᱝ ᱢᱟᱹᱱᱢᱤ ᱪᱟᱞᱟᱜ ᱠᱟᱱ ᱛᱟᱦᱮᱸᱱᱟ᱾ ᱵᱩᱡᱷᱟᱹᱣ? ᱩᱱᱤ ᱢᱟᱹᱱᱢᱤ ᱡᱚᱠᱷᱚᱱᱮ ᱟᱸᱡᱚᱢ ᱠᱮᱜᱼᱟᱭ, ᱧᱮᱞ ᱠᱮᱫᱟ ᱟᱹᱛᱩᱜ ᱠᱟᱱᱟᱭ, ᱮᱱᱠᱷᱟᱱ ᱩᱱᱤ ᱫᱚ ᱚᱣᱟᱨ ᱠᱮᱫᱮᱭᱟ᱾ ᱦᱮᱸ ᱥᱮ? ᱩᱱ ᱡᱚᱦᱚᱜ ᱡᱟᱦᱟᱸᱭ ᱚᱣᱟᱨ ᱵᱤᱱᱟ, ᱩᱱ ᱡᱚᱦᱚᱜ ᱪᱮᱫ ᱵᱤᱱ ᱢᱮᱱᱟ? ᱡᱟᱦᱳ, ᱜᱚᱡ ᱠᱚᱜ ᱦᱩᱱᱟᱹᱝ, ᱟᱢ ᱜᱮᱢ ᱪᱟᱸᱫᱚ ᱵᱚᱸᱜᱟᱭᱮᱱᱟ, ᱟᱢ ᱜᱮᱢ ᱵᱟᱧᱪᱟᱣ ᱠᱤᱫᱤᱧᱟ, ᱢᱮᱱᱟ ᱵᱤᱱ ᱥᱮ ᱵᱟᱝ? ᱮᱱᱠᱷᱟᱱ ᱩᱱᱤ ᱢᱟᱹᱱᱢᱤ ᱫᱚ ᱪᱟᱸᱫᱚ ᱠᱟᱱᱟᱭ ᱪᱮ ᱪᱟᱸᱫᱚ ᱵᱚᱸᱜᱟ ᱞᱮᱠᱟᱭ ᱠᱟᱹᱢᱤ ᱠᱮᱜᱼᱟ ᱪᱮ ᱪᱮᱫ ᱠᱷᱟᱹᱛᱤᱨ ᱩᱱᱤ ᱪᱟᱸᱫᱚ ᱨᱮᱭᱟᱜ ᱤᱭᱟᱹ ᱵᱤᱱ ᱮᱢᱟᱫ ᱫᱮᱭᱟ ᱢᱟᱹᱱ ᱢᱟᱥᱮ? ᱟᱫᱚ ᱩᱱ ᱥᱚᱢᱚᱭ ᱦᱮᱡ ᱮᱱᱟ ᱫᱩᱠ ᱵᱤᱯᱚᱫ᱾ ᱦᱮᱸ ᱜᱚᱢᱠᱮ? ᱫᱩᱠ ᱢᱩᱦᱤᱢ ᱨᱮ ᱡᱚᱠᱷᱚᱱ ᱩᱱ ᱥᱚᱢᱚᱭ ᱦᱮᱡ ᱮᱱ ᱛᱮ᱾ ᱦᱮᱸ, ᱩᱱᱤ ᱚᱣᱟᱨ ᱠᱮᱫ ᱵᱮᱱᱟᱭ, ᱵᱟᱧᱪᱟᱣ ᱠᱮᱫ ᱵᱮᱱᱟᱭ, ᱩᱱᱤ ᱫᱚ ᱦᱩᱭᱱᱟ ᱪᱟᱸᱫᱚ ᱵᱚᱸᱜᱟ᱾ ᱵᱩᱡᱷᱟᱹᱣ? ᱟᱨ ᱵᱚᱸᱜᱟ ᱫᱚ, ᱵᱚᱸᱜᱟ ᱯᱟᱹᱛᱭᱟᱹᱣ ᱫᱚ ᱱᱚᱝᱠᱟ ᱵᱚ ᱟᱸᱫᱷᱟ ᱠᱟᱱᱟ ᱟᱵᱚ ᱢᱟᱹᱱᱢᱤ, ᱧᱮᱞ ᱵᱤᱱ ᱱᱤᱛᱚᱜᱟᱜ ᱨᱮ᱾ ᱢᱟᱨᱟᱝ ᱵᱩᱨᱩᱣᱟᱜ ᱢᱤᱫᱴᱟᱝ ᱫᱚᱨᱵᱟᱨ ᱦᱩᱭᱩᱜ ᱠᱟᱱᱟ, ᱜᱚᱞᱯᱚ ᱱᱚᱣᱟ ᱫᱚ, ᱵᱩᱡᱷᱟᱹᱣ? ᱦᱮᱸ? ᱢᱟᱨᱟᱝ ᱵᱩᱨᱩ ᱚᱱᱟ ᱟᱠᱚ ᱪᱟᱹᱣᱨᱤᱭᱟᱹ ᱢᱮᱞᱟ ᱨᱮᱠᱚ ᱫᱩᱲᱩᱵ ᱟᱠᱟᱱᱟ᱾ ᱟᱫᱚ ᱵᱟᱨᱭᱟ ᱪᱟᱹᱥᱤ ᱠᱤᱱ ᱪᱟᱞᱟᱣᱮᱱᱟ᱾ ᱵᱩᱡᱷᱟᱹᱣ? ᱟᱫᱚ ᱢᱤᱫᱴᱟᱝ ᱪᱟᱹᱥᱤ ᱢᱮᱱᱮᱫᱼᱟᱭ, "ᱮ ᱢᱟᱨᱟᱝ ᱵᱩᱨᱩ, ᱤᱧᱟᱹᱜ ᱵᱟᱹᱫᱽ ᱠᱷᱮᱛ ᱠᱚ ᱟᱹᱰᱤ ᱨᱚᱦᱚᱲ ᱟᱠᱟᱱᱟ, ᱱᱟᱦᱮᱞ ᱵᱟᱝ ᱞᱟᱜᱟᱜ ᱠᱟᱱᱟ, ᱵᱟᱝ ᱟᱬᱜᱚᱱ ᱠᱟᱱᱟ, ᱠᱟᱹᱡ ᱫᱟᱜ ᱡᱟᱹᱲᱤᱭᱟᱹᱧ ᱢᱮ᱾" ᱵᱩᱡᱷᱟᱹᱣ? ᱫᱟᱜ ᱡᱟᱹᱲᱤᱭᱟᱹᱧ ᱢᱮ ᱟᱨ ᱟᱢ ᱫᱚ ᱵᱚᱫᱟᱧ ᱮᱢᱟᱢᱟ᱾ ᱦᱳᱭ ᱢᱮᱱᱮᱫᱼᱟ, ᱡᱟᱹᱲᱤᱭᱟᱹᱢᱟᱹᱧ, ᱵᱚᱫᱟ ᱮᱢᱟᱹᱧ ᱢᱮ᱾ ᱟᱫᱚ ᱱᱟᱦᱟᱜ ᱢᱟᱹᱱᱥᱤ ᱠᱟᱫᱮᱭᱟᱭ᱾ ᱩᱱᱤ ᱦᱮᱡ ᱮᱱᱟᱭ᱾ ᱟᱨ ᱢᱤᱫᱴᱟᱝ ᱪᱟᱹᱥᱤ ᱪᱟᱞᱟᱣᱮᱱᱟᱭ᱾ ᱩᱱᱤ ᱢᱮᱛᱟᱭ ᱠᱟᱱᱟ, "ᱢᱟᱨᱟᱝ ᱵᱩᱨᱩ, ᱤᱧ ᱫᱩᱧ ᱚᱢᱚᱱᱚᱜ ᱠᱟᱱᱟ ᱛᱚᱧ ᱦᱩᱲᱩ, ᱥᱤᱛᱩᱝ ᱛᱮ ᱜᱩᱡᱩᱜ ᱠᱟᱱᱟᱭ", ᱢᱮᱛᱟᱭ ᱠᱟᱱᱟ᱾ ᱟᱨ ᱠᱟᱹᱡ ᱫᱟᱜ ᱡᱟᱹᱲᱤ ᱧᱚᱜ ᱟᱹᱧ ᱢᱮ, ᱢᱮᱛᱟᱭ ᱠᱟᱱᱟ, ᱵᱟᱠᱷᱟᱡ ᱦᱩᱲᱩ ᱛᱤᱧ ᱜᱚᱡ ᱩᱛᱟᱹᱨᱚᱜᱼᱟ᱾ ᱦᱳᱭ, ᱢᱮᱛᱟᱭ ᱠᱟᱱᱟ, ᱡᱟᱹᱲᱤᱭᱟᱹᱧ, ᱮᱢᱟᱢᱟᱹᱧ᱾ ᱮᱱᱠᱷᱟᱱ ᱟᱡ ᱨᱮᱱ ᱡᱟᱦᱟᱸ ᱛᱟᱭ ᱠᱚ ᱛᱟᱦᱮᱸ ᱠᱟᱱᱟ ᱥᱟᱶᱛᱮ, ᱢᱟᱨᱟᱝ ᱵᱩᱨᱩ ᱨᱮᱱ ᱵᱚᱸᱜᱟ ᱠᱚ ᱛᱟᱦᱮᱸ ᱞᱟᱛᱟᱨ ᱨᱮ, ᱩᱱᱠᱩ ᱠᱚ ᱢᱮᱛᱟᱭ ᱠᱟᱱᱟ, "ᱢᱟᱨᱟᱝ ᱵᱩᱨᱩ, ᱟᱪᱪᱷᱟ, ᱟᱢ ᱫᱚ ᱚᱠᱟ ᱞᱮᱠᱟ ᱟᱢ ᱞᱟᱹᱭ ᱟᱠᱚ ᱠᱟᱱᱟ ᱪᱟᱹᱥᱤ ᱫᱚ?" ᱪᱮᱫ? ᱢᱮᱱᱟ, ᱩᱱᱤ ᱦᱚᱸᱢ ᱢᱮᱛᱟᱭ ᱠᱟᱱᱟ, "ᱥᱤᱛᱩᱝ ᱮᱢᱟᱹᱧ, ᱵᱚᱫᱟᱭ ᱮᱢᱟᱢᱟ", ᱱᱟᱹᱭᱮᱢ ᱢᱮᱛᱟᱭ ᱠᱟᱱᱟ, "ᱫᱟᱜ ᱤᱧ ᱡᱟᱹᱲᱤᱭᱟᱢᱟ", ᱱᱩᱭ ᱦᱚᱸᱢ ᱦᱚᱭᱟᱭ ᱠᱟᱱᱟ, ᱱᱩᱭ ᱦᱚᱸ ᱵᱚᱫᱟᱭ ᱮᱢᱟᱢᱟ᱾ ᱮᱱᱠᱷᱟᱱ ᱟᱢ ᱫᱚ ᱥᱤᱛᱩᱝᱟ ᱪᱮ ᱟᱢ ᱡᱟᱹᱲᱤᱭᱟᱢ ᱢᱮᱛᱟᱭ ᱠᱟᱱᱟ? ᱠᱟᱛᱷᱟ ᱵᱩᱡᱷᱟᱹᱣᱮᱫᱼᱟ ᱵᱮᱱ? ᱟᱫᱚ ᱢᱟᱨᱟᱝ ᱵᱩᱨᱩ ᱦᱩᱭᱱᱟ, ᱮᱭᱟ, ᱟᱯᱮ ᱫᱚ ᱛᱷᱤᱨ ᱠᱚᱜ ᱯᱮᱥᱮ, ᱵᱟᱯᱮ ᱵᱟᱲᱟᱭᱟ ᱟᱯᱮ ᱫᱚ᱾ ᱦᱮᱸ? ᱚᱱᱟ ᱫᱚ ᱪᱮᱫ ᱤᱧ ᱞᱟᱹᱭ ᱢᱮᱱᱮᱫᱼᱟ? ᱫᱟᱜ ᱨᱮᱭᱟᱜ ᱫᱟᱜ ᱦᱩᱭᱩᱜ ᱠᱷᱟᱱ, ᱵᱚᱫᱟ ᱵᱚ ᱡᱚᱢᱮᱭᱟ, ᱟᱨ ᱥᱤᱛᱩᱝ ᱦᱩᱭᱩᱜ ᱨᱮᱦᱚᱸ ᱟᱵᱚ ᱫᱚ ᱵᱚᱫᱟ ᱵᱚ ᱧᱟᱢᱮᱭᱟ᱾ ᱦᱮᱸ? ᱮᱱᱠᱷᱟᱱ ᱱᱚᱜᱼᱚ ᱱᱚᱝᱠᱟ ᱠᱟᱱᱟ ᱟᱵᱚ ᱦᱚᱲ᱾ ᱚᱠᱚᱭ ᱢᱟᱹᱱᱢᱤ ᱟᱨ ᱥᱟᱹᱨᱤᱛᱮ ᱵᱚᱸᱜᱟᱭ ᱯᱟᱹᱛᱭᱟᱹᱣ ᱠᱟᱱᱟ ᱪᱮ ᱵᱚᱸᱜᱟᱭ ᱥᱮᱵᱟᱭᱮᱫ ᱠᱚᱣᱟ? ᱵᱩᱡᱷᱟᱹᱣ? ᱟᱨ ᱚᱱᱟ ᱞᱮᱠᱟ ᱡᱩᱫᱤ ᱵᱚᱸᱜᱟᱭ ᱠᱟᱹᱢᱤᱭᱟ, ᱩᱱᱤ ᱫᱚ ᱵᱚᱸᱜᱟ ᱫᱚᱭ ᱵᱟᱝ ᱠᱟᱱᱟ, ᱚᱱᱟ ᱵᱟᱲᱟᱭ ᱠᱟᱜ ᱵᱤᱱ᱾ ᱡᱟᱦᱟᱸᱭ ᱜᱷᱩᱥ ᱮᱢ ᱠᱟᱛᱮ ᱡᱩᱫᱤ ᱠᱟᱹᱢᱤᱭᱟᱭ ᱵᱚᱸᱜᱟ, ᱩᱱᱤ ᱫᱚ ᱵᱚᱸᱜᱟ ᱫᱚᱭ ᱵᱟᱝ ᱠᱟᱱᱟ, ᱴᱷᱤᱠᱟᱹᱭ ᱵᱤᱱ᱾ ᱢᱤᱫᱴᱟᱝ ᱪᱷᱟᱛᱨᱚ ᱵᱤᱱᱤᱰ ᱨᱮ ᱵᱤᱱᱤᱰ ᱮ ᱮᱢ ᱠᱮᱜᱼᱟ᱾ ᱮᱱᱠᱷᱟᱱ ᱩᱱᱤ ᱢᱟᱥᱴᱚᱨᱮ ᱢᱮᱛᱟᱭ ᱠᱟᱱᱟ, ᱴᱤᱪᱚᱨ ᱜᱮ, "ᱥᱟᱨ, ᱛᱤᱱᱟᱹᱜ ᱴᱟᱠᱟᱢ ᱤᱫᱤᱭᱟ, ᱤᱧ ᱫᱚ ᱯᱟᱥ ᱠᱟᱹᱧ ᱢᱮ᱾" ᱠᱟᱛᱷᱟ ᱵᱩᱡᱷᱟᱹᱣ ᱵᱤᱱ? ᱡᱩᱫᱤ ᱩᱱᱤ ᱴᱟᱠᱟ ᱤᱫᱤ ᱠᱟᱛᱮ ᱩᱱᱤ ᱜᱤᱫᱽᱨᱟᱹᱭ ᱯᱟᱥᱮᱭᱟ, ᱮᱱᱠᱷᱟᱱ ᱩᱱᱤ ᱫᱚ ᱴᱷᱤᱠ ᱢᱟᱥᱴᱚᱨ ᱵᱚ ᱢᱮᱛᱟᱭᱟ? ᱢᱟᱪᱮᱫ ᱵᱚ ᱢᱮᱛᱟᱭᱟ? ᱵᱟᱝ᱾ ᱜᱚᱢᱠᱮ? ᱦᱮᱸ? ᱵᱤᱞᱠᱩᱞ ᱵᱟᱝᱟ᱾ ᱟᱨ ᱟᱵᱚ ᱢᱟᱹᱱᱢᱤ ᱥᱤᱨᱡᱚᱱ ᱢᱟᱲᱟᱝ ᱨᱮ ᱡᱟᱦᱟᱸᱭ ᱵᱚᱸᱜᱟ ᱢᱮᱱᱛᱮ ᱵᱚ ᱢᱮᱱᱮᱜᱼᱟ, ᱥᱤᱨᱡᱚᱱ ᱵᱚ ᱢᱮᱛᱟᱭ ᱠᱟᱱᱟ, ᱟᱵᱚ ᱥᱤᱨᱡᱚᱱ ᱢᱟᱲᱟᱝ ᱨᱮᱜᱮ ᱟᱡ ᱫᱚ ᱟᱵᱚ ᱞᱟᱹᱜᱤᱫ ᱡᱚᱢᱟᱜ ᱠᱚᱫᱚ ᱡᱚᱛᱚᱭ ᱚᱞᱨᱮᱰᱤ ᱵᱮᱱᱟᱣ ᱪᱟᱵᱟ ᱟᱠᱟᱫ ᱵᱚᱱᱟ᱾ ᱟᱨ ᱱᱤᱛᱚᱜ ᱫᱚ ᱟᱡ ᱫᱚ ᱵᱟᱭ ᱮᱢᱟ ᱵᱚᱱᱟ᱾ ᱟᱵᱚ ᱞᱟᱹᱜᱤᱫ ᱡᱚᱢ ᱧᱩ ᱫᱚ ᱡᱚᱛᱚᱭ ᱵᱮᱱᱟᱣ ᱟᱠᱟᱫ ᱚᱞᱨᱮᱰᱤ᱾ ᱚᱱᱟ ᱵᱮᱱᱟᱣ ᱠᱟᱛᱮ ᱟᱵᱚ ᱫᱚ ᱥᱤᱨᱡᱚᱱ ᱟᱠᱟᱫ ᱵᱚᱱᱟ, ᱚᱱᱟ ᱵᱟᱰᱟᱭ ᱛᱟᱦᱮᱱ ᱢᱟ ᱢᱟᱹᱱᱢᱤᱭᱟᱜ᱾ ᱟᱨ ᱚᱱᱟ ᱡᱮ ᱵᱮᱱᱟᱣ ᱟᱠᱟᱫ ᱵᱚᱱᱟ, ᱚᱱᱟ ᱫᱚ ᱱᱤᱛ ᱫᱚ ᱟᱡ ᱫᱚ ᱵᱟᱭ ᱮᱢᱟ ᱵᱚᱱᱟ᱾ ᱚᱸᱰᱮ ᱠᱷᱚᱱ ᱫᱚ ᱟᱵᱚ ᱠᱟᱹᱢᱤ ᱠᱟᱛᱮ ᱚᱱᱟ ᱫᱚ ᱡᱚᱢ ᱯᱟᱲᱟᱣ ᱟᱵᱚᱱᱟ᱾ ᱵᱩᱡᱷᱟᱹᱣ? ᱟᱨ ᱩᱱᱤ ᱵᱚᱸᱜᱟ ᱫᱚ ᱡᱩᱫᱤ ᱵᱤᱱ ᱵᱟᱛᱟᱭ ᱠᱷᱟᱱ, ᱩᱱᱤ ᱫᱚ ᱩᱱᱟᱹᱜ ᱵᱷᱤᱠᱟᱹᱨᱤ ᱫᱚ ᱵᱟᱝ ᱠᱟᱱᱟ, ᱩᱱᱟᱹᱜ ᱨᱮᱸᱜᱮᱡ ᱫᱚ ᱵᱟᱝ ᱠᱟᱱᱟ ᱵᱚᱸᱜᱟ ᱫᱚ, ᱡᱮ ᱟᱢ ᱮᱢ ᱠᱟᱛᱮ ᱮᱢ ᱵᱤ ᱦᱚᱪᱚᱭᱮᱭᱟ᱾ ᱵᱩᱡᱷᱟᱹᱣ? ᱟᱫᱚ ᱟᱵᱚ ᱢᱟᱹᱱᱢᱤ ᱪᱮᱫ ᱵᱚ ᱢᱮᱱᱟ, "ᱟᱞᱮᱭᱤᱡ ᱵᱚᱸᱜᱟ ᱫᱚ ᱟᱹᱰᱤ ᱨᱮᱸᱜᱮᱡ ᱜᱮ, ᱥᱤᱢᱤᱧ ᱮᱢᱟᱭ, ᱰᱟᱹᱝᱨᱤᱧ ᱮᱢᱟᱭ, ᱮᱱᱠᱷᱟᱱ ᱫᱚ ᱤᱧ ᱫᱚ ᱜᱤᱫᱽᱨᱟᱹᱭ ᱤᱢᱟᱹᱧᱟ, ᱫᱷᱚᱱᱮ ᱤᱢᱟᱹᱧᱟ, ᱴᱟᱠᱟᱭ ᱤᱢᱟᱹᱧᱟ᱾" ᱚᱱᱟ ᱫᱚ ᱡᱚᱛᱚ ᱢᱤᱪᱷᱟᱹ ᱠᱟᱛᱷᱟ ᱠᱟᱱᱟ, ᱠᱩᱱᱩ ᱵᱟᱹᱵᱩ᱾ ᱡᱚᱛᱚ ᱮᱲᱮ ᱠᱟᱛᱷᱟ ᱱᱚᱣᱟ ᱠᱚᱫᱚ᱾ ᱵᱚᱸᱜᱟ ᱫᱚ ᱟᱵᱚ ᱮᱢᱟᱵᱚᱱ ᱠᱟᱱᱟ, ᱟᱨ ᱩᱱᱤ ᱪᱮᱫ ᱵᱤᱱ ᱮᱢᱟᱭᱟ ᱩᱱᱤ ᱫᱚ? ᱦᱮᱸ? ᱚᱠᱚᱭ ᱵᱚᱸᱜᱟ ᱩᱱᱟᱹᱜ ᱨᱮᱸᱜᱮᱡ ᱛᱟᱵᱚᱱᱟ, ᱢᱟᱥᱮ ᱞᱟᱹᱭᱟᱹᱧ ᱵᱤᱱ? ᱦᱮᱸ? ᱦᱮᱸ? ᱛᱟᱦᱞᱮ ᱜᱚᱝᱠᱮ, ᱵᱚᱸᱜᱟ ᱵᱩᱨᱩ ᱛᱟᱦᱞᱮ ᱢᱮᱱᱟᱜ ᱠᱚᱜᱮᱭᱟ? ᱟᱵᱚ ᱫᱚᱵᱚ ᱵᱚᱸᱜᱟᱭᱟ, ᱚᱱᱟ ᱯᱟᱹᱛᱭᱟᱹᱣ ᱠᱟᱛᱮ ᱡᱚᱢ ᱨᱮᱭᱟᱜ ᱟᱹᱭᱫᱟᱹᱨ ᱵᱚ ᱧᱟᱢ ᱢᱟ ᱟᱵᱚ᱾ ᱥᱤᱢ ᱵᱚ ᱵᱚᱸᱜᱟ ᱠᱮᱫ ᱠᱚᱣᱟ, ᱚᱱᱟ ᱵᱚ ᱵᱟᱦᱱᱟ ᱠᱮᱜᱼᱟ, ᱵᱚᱸᱜᱟ ᱴᱷᱮᱱ ᱵᱚ ᱞᱟᱹᱭ ᱠᱮᱜᱼᱟ, ᱱᱤᱛ ᱫᱚ ᱟᱵᱚ ᱫᱚ ᱯᱟᱣᱟᱨ ᱮ ᱮᱢᱟᱫ ᱵᱚᱱᱟ, ᱚᱫᱷᱤᱠᱟᱨ ᱮ ᱮᱢᱟᱫ ᱵᱚᱱᱟ, ᱱᱤᱛ ᱫᱚ ᱟᱯᱮ ᱫᱚ ᱡᱚᱢ ᱠᱚ 12 ᱢᱟᱥ ᱥᱤᱢ᱾ ᱠᱟᱛᱷᱟ ᱵᱩᱡᱷᱟᱹᱣᱮᱫ ᱵᱤᱱ? ᱚᱱᱮ ᱚᱱᱟ ᱠᱟᱱᱟ ᱚᱱᱟ ᱫᱚ᱾ ᱵᱚᱸᱜᱟ ᱫᱚ ᱚᱱᱠᱟᱱ ᱤᱭᱟᱹ ᱵᱚᱸᱜᱟ ᱫᱚᱠᱚ ᱵᱟᱝ ᱠᱟᱱᱟ ᱟᱵᱚᱨᱮᱱ ᱫᱚ᱾ ᱵᱚᱸᱜᱟ ᱠᱟᱛᱷᱟ ᱵᱤᱱ ᱢᱮᱱ ᱠᱷᱟᱱ᱾ ᱵᱩᱡᱷᱟᱹᱣ? ᱛᱟᱦᱞᱮ ᱪᱮᱫ ᱦᱚᱸ ᱫᱷᱚᱱ ᱥᱚᱢᱯᱚᱫ ᱥᱮ ᱴᱟᱠᱟ ᱯᱚᱭᱥᱟ ᱫᱚ ᱵᱟᱝ ᱠᱚ ᱮᱢ ᱫᱟᱲᱮᱭᱟᱵᱚᱱᱟ, ᱚᱱᱠᱟᱱᱟᱜ ᱠᱟᱛᱷᱟ ᱵᱮᱱ ᱢᱮᱱ ᱮᱫᱟ᱾ ᱛᱟᱦᱚᱞᱮ ᱠᱚ ᱢᱮᱱᱟ ᱡᱮ ᱟᱵᱚᱨᱮᱱ ᱵᱚᱸᱜᱟ ᱵᱩᱨᱩ ᱫᱚ ᱫᱚᱢᱮ ᱠᱚ ᱫᱟᱲᱮᱭᱟᱱᱟ᱾ ᱟᱵᱚ ᱥᱟᱱᱛᱟᱲ ᱨᱮᱱ᱾ ᱦᱮᱸ, ᱚᱱᱟ ᱢᱟᱧ ᱢᱮᱛᱟᱫ ᱵᱤᱱ, ᱫᱟᱲᱮ ᱛᱟᱭ ᱫᱚ ᱢᱮᱱᱟᱜᱼᱟ, ᱵᱟᱝ ᱠᱟᱛᱷᱟ ᱫᱚ ᱵᱟᱝᱟ, ᱫᱟᱲᱮ ᱛᱟᱭ ᱢᱮᱱᱟᱜᱼᱟ᱾ ᱪᱮᱫ ᱠᱟᱹᱢᱤ ᱨᱮ ᱞᱟᱜᱟᱣ ᱮᱱ ᱛᱟᱭᱟ ᱚᱱᱟ ᱫᱟᱲᱮ ᱫᱚ? ᱦᱮᱸ? ᱫᱟᱲᱮ ᱫᱚ ᱪᱮᱫ ᱠᱟᱹᱢᱤ ᱨᱮ ᱞᱟᱜᱟᱣ ᱮᱱ ᱛᱟᱭᱟ? ᱚᱱᱮ ᱫᱟᱲᱮ ᱫᱚ ᱡᱟᱦᱟᱸ ᱠᱟᱹᱢᱤ ᱨᱮ ᱞᱟᱜᱟᱣ ᱟᱠᱟᱫ, ᱚᱱᱮ ᱩᱫᱟᱦᱚᱨᱚᱱ ᱤᱧ ᱮᱢᱟᱫ ᱵᱤᱱ, ᱨᱩᱴᱤ ᱵᱮᱱᱟᱣ ᱞᱮᱠᱟ᱾ ᱚᱱᱮ ᱚᱱᱠᱟ ᱫᱚ ᱵᱮᱱᱟᱣ ᱠᱟᱛᱮ ᱫᱚ ᱟᱲᱟᱜ ᱟᱠᱟᱫ ᱵᱚᱱᱟ ᱯᱩᱨᱟ᱾ ᱟᱨ ᱱᱤᱛᱚᱜ ᱱᱚᱰᱮ ᱵᱤᱱ ᱢᱤᱛᱟᱹᱧ ᱠᱷᱟᱱ ᱫᱚ, "ᱩᱱᱤ ᱵᱚᱸᱜᱟ ᱫᱮᱠᱷᱟᱣᱟᱹᱧ ᱢᱮ, ᱚᱠᱟᱨᱮ ᱢᱮᱱᱟᱭᱟ?" ᱚᱱᱟ ᱫᱚ ᱵᱟᱭ ᱜᱟᱱᱚᱜᱼᱟ, ᱚᱱᱟ ᱫᱚ ᱵᱟᱭ ᱧᱮᱞᱚᱜᱼᱟ ᱩᱱᱤ ᱫᱚ᱾ ᱚᱱᱟ ᱫᱚ ᱚᱱᱠᱟᱭ ᱵᱮᱱᱟᱣᱮᱫᱼᱟ, ᱵᱮᱱᱟᱣ ᱠᱟᱜᱼᱟᱭ, ᱵᱮᱱᱟᱣᱟᱭ᱾ ᱪᱟᱹᱞᱩ ᱟᱠᱟᱱᱟ ᱥᱤᱥᱴᱮᱢ ᱛᱟᱭ ᱫᱚ᱾ ᱩᱱᱤ ᱫᱚ ᱵᱟᱝ᱾ ᱜᱚᱴᱟ ᱜᱮ ᱯᱟᱨᱟ ᱢᱮᱱᱟᱭᱟ ᱩᱱᱤ ᱫᱚ, ᱵᱚᱸᱜᱟ ᱫᱚ᱾ ᱵᱨᱚᱦᱢᱟᱱᱰᱚ ᱨᱮ ᱜᱚᱴᱟ ᱜᱮ ᱵᱚᱸᱜᱟ ᱫᱚ᱾ ᱟᱪᱪᱷᱟ, ᱧᱮᱞ ᱵᱤᱱ, ᱟᱨ ᱢᱤᱫᱴᱟᱝ ᱦᱚᱯᱚᱱ ᱩᱫᱟᱦᱚᱨᱚᱱ ᱤᱧ ᱢᱮᱛᱟ ᱵᱤᱱᱟᱹᱧ᱾ ᱟᱹᱵᱤᱱᱟᱜ ᱡᱟᱸᱜᱟᱧ ᱢᱮᱛᱟ ᱵᱤᱱ ᱠᱷᱟᱱ ᱡᱟᱸᱜᱟ ᱵᱤᱱ ᱩᱫᱩᱜ ᱟᱹᱧᱟ ᱥᱮ? ᱦᱮᱸ᱾ ᱡᱟᱸᱜᱟ, ᱛᱤ ᱦᱚᱸ ᱛᱟᱹᱵᱤᱱ ᱢᱮᱱᱟᱜᱼᱟ, ᱦᱮᱸ? ᱞᱟᱡ ᱦᱚᱸ ᱢᱮᱱᱟᱜᱼᱟ, ᱫᱮᱭᱟ ᱦᱚᱸ ᱢᱮᱱᱟᱜᱼᱟ, ᱵᱚᱦᱚᱜ ᱦᱚᱸ ᱛᱟᱹᱵᱤᱱ ᱢᱮᱱᱟᱜᱼᱟ, ᱡᱚᱛᱚ ᱢᱮᱱᱟᱜᱼᱟ ᱥᱮ? ᱦᱮᱸ᱾ ᱜᱚᱢᱠᱮ? ᱦᱮᱸ᱾ ᱦᱚᱸ᱾ ᱟᱪᱪᱷᱟ, ᱚᱱᱟ ᱡᱮ ᱡᱟᱨ ᱯᱟᱨᱴ ᱤᱧ ᱠᱩᱞᱤ ᱠᱮᱫ ᱵᱤᱱ ᱠᱷᱟᱱ ᱡᱮ ᱡᱟᱨ ᱯᱟᱨᱴ ᱵᱤᱱ ᱞᱟᱹᱭ ᱟᱹᱫᱤᱧᱟ, ᱦᱮᱸ ᱥᱮ? ᱡᱩᱫᱤ ᱦᱚᱲᱢᱚᱧ ᱢᱮᱛᱟ ᱵᱤᱱᱟ, ᱟᱹᱵᱤᱱᱟᱜ ᱚᱠᱟ ᱠᱟᱱᱟ, ᱚᱠᱟ ᱯᱟᱨᱴ ᱵᱤᱱ ᱩᱫᱩᱜ ᱟᱹᱧᱟ ᱟᱹᱵᱤᱱ? ᱦᱚᱲᱢᱚ᱾ ᱦᱚᱲᱢᱚ ᱫᱚ ᱚᱠᱟ ᱨᱮ ᱛᱟᱦᱮᱱ ᱠᱷᱟᱱ? ᱡᱟᱸᱜᱟ ᱨᱮ ᱦᱚᱲᱢᱚ ᱢᱮᱱᱟᱜᱼᱟ ᱪᱮ ᱵᱟᱝᱟ? ᱫᱮᱭᱟ ᱨᱮ ᱢᱮᱱᱟᱜᱼᱟ ᱪᱮ ᱵᱟᱝᱟ? ᱵᱚᱦᱚᱜ ᱨᱮ ᱢᱮᱱᱟᱜᱼᱟ ᱪᱮ ᱵᱟᱝᱟ ᱦᱚᱲᱢᱚ ᱛᱟᱹᱵᱤᱱ? ᱠᱟᱛᱷᱟ ᱵᱩᱡᱷᱟᱹᱣᱮᱫ ᱵᱤᱱ? ᱦᱮᱸ᱾ ᱦᱳᱭ᱾ ᱡᱩᱫᱤ ᱵᱚᱸᱜᱟ ᱜᱚᱴᱟ ᱯᱟᱲᱟ ᱜᱮ ᱢᱮᱱᱟᱭᱟ, ᱮᱱᱠᱷᱟᱱ ᱫᱚ ᱚᱠᱟᱨᱮ ᱵᱚᱸᱜᱟ ᱫᱚᱧ ᱢᱮᱛᱟ ᱵᱤᱱᱟ? ᱵᱮᱝᱜᱚᱞ ᱨᱮ ᱪᱮ ᱳᱰᱤᱥᱟ ᱪᱮ ᱵᱤᱦᱟᱨ ᱨᱮ, ᱚᱠᱟᱨᱤᱧ ᱢᱮᱛᱟ ᱵᱤᱱᱟ? ᱪᱮ ᱮᱥᱤᱭᱟ ᱪᱮ ᱤᱭᱩᱨᱳᱯ, ᱚᱠᱟᱨᱮ ᱢᱮᱱᱟᱭᱟ ᱵᱚᱸᱜᱟ ᱛᱚᱵᱮ? ᱜᱚᱴᱟ ᱜᱮ ᱵᱚᱸᱜᱟ ᱫᱚ ᱢᱮᱱᱟᱭᱟ᱾ ᱦᱚᱲᱢᱚ ᱫᱚ ᱜᱚᱴᱟ ᱜᱮ ᱛᱟᱹᱵᱤᱱ, ᱡᱟᱸᱜᱟ ᱦᱚᱸ ᱦᱚᱲᱢᱚ ᱜᱮ, ᱵᱚᱦᱚᱜ ᱦᱚᱸ, ᱛᱤ ᱦᱚᱸ, ᱡᱟᱸᱜᱟ ᱦᱚᱲᱢᱚ, ᱫᱮᱭᱟ ᱦᱚᱸ, ᱞᱟᱡ ᱦᱚᱸ ᱦᱚᱲᱢᱚ ᱠᱟᱱᱟ ᱛᱟᱹᱵᱤᱱ᱾ ᱚᱱᱟ ᱡᱚᱛᱚ ᱢᱮᱥᱟ ᱠᱟᱛᱮ ᱦᱚᱲᱢᱚ ᱫᱚ᱾ ᱠᱟᱛᱷᱟ ᱵᱩᱡᱷᱟᱹᱣᱮᱫᱼᱟ ᱵᱤᱱ? ᱦᱮᱸ, ᱦᱮᱸ᱾ ᱦᱳᱭ᱾ ᱮᱱᱠᱷᱟᱱ ᱚᱱᱟᱧ ᱢᱮᱛᱟᱢ ᱠᱮ, ᱦᱚᱲᱢᱚ ᱵᱤᱱ ᱢᱮᱱᱠᱷᱟᱱ ᱚᱠᱟ ᱵᱤᱱ ᱵᱩᱡᱷᱟᱹᱜᱼᱟ ᱛᱚᱵᱮ ᱢᱟᱥᱮ ᱟᱹᱵᱤᱱ? ᱡᱟᱸᱜᱟ ᱵᱟᱫ ᱠᱟᱛᱮ ᱪᱮ ᱵᱚᱦᱚᱜ ᱵᱟᱫ ᱠᱟᱛᱮ ᱪᱮ ᱫᱮᱭᱟ ᱵᱟᱫ ᱠᱟᱛᱮ ᱵᱤᱱ ᱵᱩᱡᱷᱟᱹᱜᱼᱟ ᱦᱚᱲᱢᱚ? ᱦᱮᱸ ᱜᱚᱢᱠᱮ᱾ ᱵᱚᱸᱜᱟ ᱚᱱᱮ ᱚᱱᱠᱟ ᱜᱮ, ᱵᱚᱸᱜᱟᱢ ᱧᱟᱢᱮ ᱠᱷᱟᱱ ᱫᱚ ᱚᱠᱟᱨᱮᱢ ᱧᱟᱢᱮᱭᱟ ᱜᱚᱢᱠᱮ? ᱩᱱᱤ ᱢᱟ ᱜᱚᱴᱟ ᱜᱮ ᱢᱮᱱᱟᱭ ᱫᱚ, ᱜᱚᱴᱟ ᱯᱟᱲᱟ ᱜᱮ᱾ ᱵᱩᱡᱷᱟᱹᱣ ᱠᱮᱜᱼᱟ ᱵᱤᱱ? ᱟᱨ ᱢᱤᱫᱴᱟᱝ ᱮᱠᱡᱟᱢᱯᱚᱞ, ᱫᱤᱥᱚᱢ ᱤᱧ ᱧᱮᱞ ᱦᱚᱪᱚ ᱵᱤᱱᱟᱹᱧ᱾ ᱜᱚᱴᱟ ᱫᱤᱥᱚᱢ ᱤᱧ ᱧᱮᱞ ᱦᱚᱪᱚ ᱵᱤᱱᱟ᱾ ᱟᱹᱵᱤᱱ ᱟᱯᱮ ᱫᱚ ᱪᱮᱫ ᱟᱹᱛᱩ ᱜᱚᱢᱠᱮ? ᱠᱷᱤᱡᱩᱨ ᱵᱟᱹᱛᱤᱭᱟᱹ᱾ ᱟᱹᱛᱩ ᱛᱟᱯᱮ ᱟᱹᱛᱩ? ᱠᱷᱤᱡᱩᱨ ᱵᱟᱹᱛᱤᱭᱟᱹ᱾ ᱟᱨ ᱤᱭᱟᱹ ᱫᱚ, ᱱᱚᱣᱟ, ᱢᱟᱱᱮ, ᱪᱮᱫ ᱵᱞᱚᱠ ᱛᱮᱱᱟᱜ ᱫᱚ ᱪᱮᱫ? ᱵᱞᱚᱠ ᱫᱚ ᱵᱟᱸᱠᱩᱲᱟ᱾ ᱵᱟᱸᱠᱩᱲᱟ? ᱟᱪᱪᱷᱟ, ᱰᱤᱥᱴ ᱢᱟ ᱵᱮᱝᱜᱚᱞ ᱪᱮ? ᱠᱷᱟᱛᱲᱟ, ᱦᱮᱸ᱾ ᱰᱤᱥᱴ ᱢᱟ ᱵᱮᱝᱜᱚᱞ, ᱵᱞᱚᱠ ᱫᱚ ᱵᱟᱸᱠᱩᱲᱟ᱾ ᱰᱤᱥᱴ ᱫᱚ ᱦᱩᱭᱩᱜ ᱠᱟᱱᱟ ᱤᱭᱟᱹ, ᱵᱟᱸᱠᱩᱲᱟ, ᱟᱨ ᱥᱴᱮᱴ ᱦᱩᱭᱩᱜ ᱠᱟᱱᱟ ᱳᱭᱮᱥᱴ ᱵᱮᱝᱜᱚᱞ᱾ ᱚ ᱦᱚᱸ, ᱥᱴᱮᱴ ᱮᱰᱨᱮᱥ ᱵᱟᱸᱠᱩᱲᱟ᱾ ᱮᱱᱠᱷᱟᱱ ᱟᱹᱵᱤᱱ ᱫᱚ ᱢᱮᱛᱟᱵᱤᱱ ᱠᱷᱟᱹᱱᱤᱧ, ᱮᱱᱠᱷᱟᱱ ᱳᱭᱮᱥᱴ ᱵᱮᱝᱜᱚᱞ ᱨᱮ ᱢᱮᱱᱟᱜ ᱵᱤᱱᱟ ᱪᱮ ᱟᱯᱮ ᱟᱹᱛᱩ ᱨᱮ ᱢᱮᱱᱟᱜ ᱵᱤᱱᱟ? ᱟᱯᱮ ᱟᱹᱛᱩ ᱠᱷᱚᱱ ᱳᱭᱮᱥᱴ ᱵᱮᱝᱜᱚᱞ ᱛᱤᱱᱟᱹᱜ ᱥᱟᱺᱜᱤᱧᱟ ᱜᱚᱢᱠᱮ? ᱞᱟᱹᱭ ᱫᱟᱲᱮᱭᱟᱜ ᱵᱤᱱ? ᱟᱯᱮ ᱵᱞᱚᱠ ᱠᱷᱚᱡᱟᱜ ᱳᱭᱮᱥᱴ ᱵᱮᱝᱜᱚᱞ ᱛᱤᱱᱟᱹᱜ ᱥᱟᱺᱜᱤᱧ ᱨᱮ ᱢᱮᱱᱟᱜᱼᱟ? ᱞᱟᱹᱭᱟᱹᱧ ᱵᱤᱱ ᱢᱟ᱾ ᱳᱭᱮᱥᱴ ᱵᱮᱝᱜᱚᱞ ᱨᱮᱜᱮ, ᱱᱚᱰᱮ ᱜᱮ ᱛᱟᱦᱮᱱ ᱜᱮᱭᱟ᱾ ᱱᱚᱰᱮ ᱜᱮ ᱪᱮ? ᱦᱮᱸ᱾ ᱠᱟᱛᱷᱟ ᱵᱩᱡᱷᱟᱹᱣ ᱠᱮᱜᱼᱟ ᱵᱤᱱ? ᱦᱮᱸ᱾ ᱟᱪᱪᱷᱟ, ᱳᱭᱮᱥᱴ ᱵᱮᱝᱜᱚᱞ ᱨᱮ ᱢᱮᱱᱟᱜ ᱵᱤᱱᱟ, ᱮᱱᱠᱷᱟᱱ ᱟᱹᱵᱤᱱ ᱫᱚ ᱵᱷᱟᱨᱚᱛ ᱨᱮ ᱢᱮᱱᱟᱜ ᱵᱤᱱᱟ ᱪᱮ ᱟᱯᱮ ᱟᱹᱛᱩ ᱨᱮ ᱢᱮᱱᱟᱜ ᱵᱤᱱᱟ? ᱵᱷᱟᱨᱚᱛ ᱨᱮᱜᱮ᱾ ᱵᱷᱟᱨᱚᱛ ᱨᱮᱜᱮ? ᱵᱩᱡᱷᱟᱹᱣ ᱠᱮᱜᱼᱟ ᱵᱤᱱ? ᱟᱪᱪᱷᱟ, ᱮᱱᱠᱷᱟᱱ ᱟᱹᱵᱤᱱ ᱫᱚ ᱵᱷᱟᱨᱚᱛ ᱨᱮ ᱢᱮᱱᱟᱜ ᱵᱤᱱᱟ ᱪᱮ ᱮᱥᱤᱭᱟ ᱢᱚᱦᱟᱫᱮᱥ ᱨᱮ ᱢᱮᱱᱟᱜ ᱵᱤᱱᱟ ᱜᱚᱢᱠᱮ? ᱵᱷᱟᱨᱚᱛ ᱨᱮ᱾ ᱦᱮᱸ? ᱮᱥᱤᱭᱟ ᱚᱠᱟᱨᱮ? ᱮᱥᱤᱭᱟ ᱢᱚᱦᱟᱫᱮᱥ᱾ ᱮᱥᱤᱭᱟ ᱢᱚᱦᱟᱫᱮᱥ, ᱮᱥᱤᱭᱟ ᱢᱚᱦᱟᱫᱮᱥ ᱪᱮ? ᱦᱮᱸ, ᱦᱮᱸ᱾ ᱳᱠᱮ᱾ ᱮᱱᱠᱷᱟᱱ ᱮᱥᱤᱭᱟ ᱫᱚ ᱯᱨᱤᱛᱷᱤᱵᱤ ᱨᱮ ᱢᱮᱱᱟᱜᱼᱟ ᱪᱮ ᱵᱟᱦᱨᱮ ᱢᱮᱱᱟᱜᱼᱟ? ᱯᱨᱤᱛᱷᱤᱵᱤ ᱨᱮ᱾ ᱜᱚᱢᱠᱮ? ᱯᱨᱤᱛᱷᱤᱵᱤ᱾ ᱯᱨᱤᱛᱷᱤᱵᱤ ᱨᱮᱜᱮ? ᱦᱮᱸ ᱪᱮ? ᱦᱮᱸ᱾ ᱦᱮᱸ᱾ ᱟᱫᱚ ᱱᱚᱝᱠᱟ ᱠᱟᱛᱷᱟ ᱧᱮᱞ ᱵᱤᱱ, ᱡᱩᱫᱤ ᱵᱚᱸᱜᱟ ᱵᱤᱱ ᱧᱟᱢᱮ ᱠᱷᱟᱱ ᱫᱚ ᱵᱚᱸᱜᱟ ᱫᱚ ᱜᱚᱴᱟ ᱜᱮ ᱢᱮᱱᱟᱭᱟ, ᱟᱹᱵᱤᱱ ᱴᱷᱮᱱ ᱦᱚᱸ ᱢᱮᱱᱟᱭᱟ, ᱤᱧ ᱴᱷᱮᱱ ᱦᱚᱸ ᱢᱮᱱᱟᱭᱟ, ᱟᱯᱮ ᱵᱮᱝᱜᱚᱞ ᱨᱮ, ᱳᱰᱤᱥᱟ, ᱵᱤᱦᱟᱨ, ᱵᱮᱝᱜᱚᱞ, ᱮᱥᱤᱭᱟ ᱜᱚᱴᱟ ᱢᱮᱱᱟᱭᱟ᱾ ᱟᱨ ᱩᱱᱤ ᱵᱚᱸᱜᱟ ᱴᱷᱟᱶ ᱫᱚ ᱚᱱᱠᱟ ᱫᱚ ᱚᱠᱟ ᱨᱮᱵᱤᱱ ᱧᱟᱢᱮᱭᱟ, ᱢᱟᱥᱮ ᱞᱟᱹᱭ ᱵᱤᱱ? ᱠᱟᱛᱷᱟ ᱵᱩᱡᱷᱟᱹᱣ ᱵᱤᱱ᱾ ᱟᱪᱪᱷᱟ᱾ ᱱᱚᱣᱟ ᱡᱩᱫᱤ ᱯᱨᱚᱠᱨᱤᱛᱤ ᱱᱚᱣᱟ ᱚᱦᱟᱝ ᱜᱮ ᱵᱨᱚᱦᱢᱟᱱᱰᱚ ᱜᱮ ᱵᱮᱱᱟᱣ ᱟᱠᱟᱫ ᱟᱭ, ᱚᱸᱰᱮ ᱜᱮ ᱡᱚᱛᱚ ᱯᱨᱟᱠᱨᱤᱛᱤᱠ ᱢᱮᱱᱟᱜᱼᱟ᱾ ᱮᱱᱠᱷᱟᱱ ᱡᱩᱫᱤ ᱥᱟᱬᱮᱥ ᱦᱚᱲ ᱞᱮᱠᱟᱛᱤᱧ ᱢᱮᱛᱟ ᱵᱤᱱᱟ, ᱱᱚᱣᱟ ᱦᱚᱲᱢᱚ ᱪᱮᱫ ᱛᱮ ᱢᱮᱱᱟᱜᱼᱟ ᱜᱚᱢᱠᱮ ᱟᱵᱚᱣᱟᱜ? ᱦᱟᱥᱟ ᱦᱚᱲᱢᱚ᱾ ᱦᱮᱸ? ᱪᱮᱫ ᱛᱮ ᱵᱮᱱᱟᱣ ᱟᱠᱟᱱᱟ ᱛᱟᱵᱚ ᱦᱚᱲᱢᱚ? ᱦᱮᱸ? ᱤᱭᱟᱹ ᱟᱹᱵᱤᱱ ᱠᱟᱛᱷᱟ? ᱫᱟᱜ ᱠᱚ ᱢᱮᱱᱟᱜᱼᱟ᱾ ᱫᱟᱜ, ᱦᱳᱭ, ᱚᱱᱟ ᱢᱟ ᱢᱮᱱᱟᱜᱼᱟ, ᱚᱱᱟ ᱴᱷᱤᱠ ᱜᱮ᱾ ᱛᱚᱵᱮ ᱪᱮᱫ ᱛᱮ ᱵᱮᱱᱟᱣ ᱠᱟᱱᱟ? ᱧᱮᱞ ᱵᱤᱱ, ᱦᱟᱥᱟ ᱦᱚᱸ ᱢᱮᱱᱟᱜᱼᱟ, ᱤᱭᱟᱹ ᱦᱚᱸ ᱢᱮᱱᱟᱜᱼᱟ, ᱚᱱᱟ ᱴᱷᱤᱠ ᱜᱮᱵᱤᱱ ᱢᱮᱱ ᱠᱮᱫ ᱫᱚ᱾ ᱛᱚᱵᱮ ᱟᱨ ᱢᱤᱫᱴᱟᱝ ᱧᱮᱞ ᱵᱤᱱ, ᱦᱚᱲᱢᱚ ᱫᱚ ᱡᱚᱢ ᱵᱟᱹᱵᱤᱱ ᱡᱚᱢ ᱠᱷᱟᱱ, ᱡᱤᱵᱚᱱ ᱛᱟᱦᱮᱱᱟ ᱪᱮ ᱦᱚᱲᱢᱚ ᱦᱟᱨᱟᱜᱼᱟ ᱪᱮ ᱵᱩᱨᱩᱜᱼᱟ ᱪᱮ ᱛᱟᱦᱮᱱᱟ? ᱢᱟᱥᱮᱱᱟᱜ ᱡᱚᱢ ᱵᱟᱝᱠᱷᱟᱱ? ᱦᱮᱸ? ᱡᱚᱢ ᱞᱟᱹᱠᱛᱤ ᱢᱮᱱᱟᱜᱼᱟ᱾ ᱡᱚᱢ ᱞᱟᱹᱠᱛᱤ᱾ ᱮᱱᱠᱷᱟᱱ ᱡᱚᱢ ᱫᱚ ᱚᱠᱟ ᱠᱷᱚᱱ ᱦᱤᱡᱩᱜ ᱠᱟᱱᱟ ᱜᱚᱢᱠᱮ? ᱪᱮᱫ ᱠᱷᱚᱡᱟᱜ? ᱟᱵᱚᱣᱟᱜ ᱡᱚᱢ ᱯᱨᱟᱠᱨᱤᱛᱤᱠ ᱠᱷᱚᱱ ᱜᱮᱛᱚ? ᱦᱮᱸ᱾ ᱦᱮᱸ, ᱚᱱᱟ ᱵᱚ ᱡᱚᱢᱮᱜᱼᱟ, ᱚᱱᱟ ᱦᱚᱡᱚᱢᱚᱜ ᱠᱟᱱᱟ, ᱚᱱᱟ ᱦᱚᱡᱚᱢ ᱠᱟᱛᱮ ᱢᱟᱭᱟᱝ ᱵᱮᱱᱟᱜ ᱠᱟᱱᱟ, ᱡᱤᱞ ᱵᱮᱱᱟᱜ ᱠᱟᱱᱟ, ᱡᱟᱝ ᱵᱮᱱᱟᱜ ᱠᱟᱱᱟ, ᱚᱥᱛᱷᱤ ᱵᱮᱱᱟᱜ ᱠᱟᱱᱟ, ᱡᱚᱛᱚ ᱵᱮᱱᱟᱜ ᱠᱟᱱᱟ, ᱛᱚᱵᱮ ᱛᱚ ᱦᱚᱲᱢᱚ ᱵᱮᱱᱟᱣ ᱟᱠᱟᱱᱟ᱾ ᱦᱮᱸ᱾ ᱦᱮᱸ? ᱦᱳᱭ᱾ ᱮᱱᱠᱷᱟᱱ ᱚᱱᱟ ᱯᱨᱟᱠᱨᱤᱛᱤᱠ ᱨᱮ ᱱᱚᱣᱟ ᱠᱚᱨᱮ ᱜᱮ ᱡᱩᱫᱤ ᱵᱚᱸᱜᱟ ᱢᱮᱱᱟᱭᱟ ᱟᱨ ᱚᱱᱟ ᱛᱮᱜᱮ ᱱᱚᱣᱟ ᱦᱚᱲᱢᱚ ᱵᱮᱱᱟᱣ ᱟᱠᱟᱱᱟ, ᱮᱱᱠᱷᱟᱱ ᱱᱚᱰᱮ ᱦᱚᱸᱛᱚ ᱡᱚᱛᱚ ᱢᱮᱱᱟᱜᱼᱟ ᱟᱵᱚ ᱦᱚᱲᱢᱚ ᱨᱮ, ᱦᱟᱥᱟ ᱦᱚᱸ, ᱫᱟᱜ ᱦᱚᱸ, ᱟᱨ ᱥᱮᱸᱜᱮᱞ ᱦᱚᱸ, ᱟᱨ ᱫᱟᱨᱮ ᱦᱚᱸ, ᱡᱚᱛᱚ ᱢᱮᱱᱟᱜᱼᱟ ᱪᱮ ᱵᱟᱝ ᱟᱵᱚ ᱴᱷᱮᱱ ᱦᱚᱲᱢᱚ ᱨᱮ? ᱦᱮᱸ, ᱦᱮᱸ᱾ ᱦᱳᱭ᱾ ᱦᱮᱸ᱾ ᱮᱱᱠᱷᱟᱱ ᱜᱚᱴᱟ ᱡᱩᱫᱤ ᱵᱚᱸᱜᱟ ᱢᱮᱱᱟᱭᱟ, ᱮᱱᱠᱷᱟᱱ ᱱᱚᱰᱮ ᱟᱹᱵᱤᱱ ᱴᱷᱮᱱ ᱢᱮᱱᱟᱭᱟ ᱥᱮ ᱵᱟᱝ ᱵᱚᱸᱜᱟ? ᱦᱮᱸ᱾ ᱦᱳᱭ᱾ ᱢᱮᱱᱟᱭ᱾ ᱩᱭᱦᱟᱹᱨ ᱵᱤᱱ ᱢᱟ᱾ ᱦᱮᱸ, ᱦᱮᱸ᱾ ᱦᱳᱭ᱾ ᱚᱱᱟᱛᱮ ᱵᱚᱸᱜᱟ ᱧᱟᱢ ᱠᱚᱫᱚ ᱪᱟᱞᱟᱜ ᱵᱟᱭ ᱯᱟᱲᱟᱜᱼᱟ, ᱫᱟᱬᱟ ᱦᱚᱸ ᱵᱟᱭ ᱦᱩᱭᱩᱜᱼᱟ᱾ ᱵᱚᱸᱜᱟ ᱫᱚ ᱟᱹᱵᱤᱱ ᱴᱷᱮᱱ ᱜᱮ, ᱟᱹᱵᱤᱱ ᱛᱮᱜᱮ ᱩᱱᱤ ᱫᱚᱵᱤᱱ ᱧᱟᱢ ᱫᱟᱲᱮᱭᱟᱭᱟ ᱵᱚᱸᱜᱟ ᱫᱚ᱾ ᱵᱚᱸᱜᱟ ᱫᱚ ᱡᱟᱦᱟᱱᱟᱜ ᱵᱚ ᱴᱷᱤᱠᱟᱹᱭᱮᱫ ᱫᱚ, ᱟᱵᱚ ᱪᱮᱫ ᱛᱮᱵᱚ ᱴᱷᱤᱠᱟᱹᱭᱮᱫᱼᱟ ᱜᱚᱢᱠᱮ, ᱢᱟᱥᱮ? ᱤᱱᱫᱨᱤᱭᱚ ᱛᱮ ᱛᱚ? ᱜᱚᱢᱠᱮ, ᱛᱟᱦᱞᱮ ᱪᱮᱫᱟᱜ ᱢᱚᱱᱫᱤᱨ, ᱢᱚᱥᱡᱤᱫ, ᱜᱤᱨᱡᱟ ᱠᱚ ᱪᱟᱞᱟᱜ ᱠᱟᱱᱟ ᱮᱴᱟᱜ ᱡᱟᱹᱛᱤ ᱠᱚ? ᱚᱱᱟ? ᱦᱮᱸ᱾ ᱚᱱᱟ ᱠᱚ? ᱦᱮᱸ᱾ ᱚᱠᱚᱭ ᱜᱚᱢᱠᱮ, ᱚᱠᱚᱭ ᱢᱟᱹᱱᱢᱤ ᱚᱱᱟ ᱪᱟᱞᱟᱜ ᱠᱟᱱ ᱫᱚ, ᱚᱸᱰᱮ ᱵᱚᱸᱜᱟ ᱦᱤᱥᱟᱹᱵ ᱪᱟᱞᱟᱜ ᱠᱟᱱᱟ ᱠᱚ, ᱛᱤᱱᱟᱹᱜ ᱵᱤᱱ ᱥᱟᱨᱪ ᱟᱠᱟᱫ, ᱧᱮᱞ ᱟᱠᱟᱫ ᱠᱚᱣᱟ ᱵᱤᱱ? ᱛᱤᱱᱟᱹᱜ ᱠᱚ ᱪᱟᱞᱟᱜ ᱠᱟᱱᱟ? ᱡᱟᱦᱟᱸᱭ ᱢᱚᱱᱫᱤᱨ ᱠᱚ ᱪᱟᱞᱟᱜ ᱠᱟᱱᱟ, ᱩᱱᱠᱩ ᱢᱚᱱᱫᱤᱨ ᱪᱟᱞᱟᱜ ᱦᱚᱲ ᱵᱤᱱ ᱧᱮᱞ ᱟᱠᱟᱫ ᱠᱚᱣᱟ ᱢᱤᱫ ᱫᱤᱱ ᱜᱟᱱ? ᱦᱮᱸ᱾ ᱟᱪᱪᱷᱟ, ᱪᱟᱞᱟᱣ ᱠᱟᱛᱮ ᱚᱸᱰᱮ ᱪᱮᱫ ᱠᱚ ᱪᱤᱠᱟᱹᱭᱟ? ᱟᱠᱚ ᱚᱱᱮ ᱵᱩᱥᱩᱵ ᱨᱤᱱᱤᱡ ᱪᱮ ᱠᱟᱴ ᱨᱤᱱᱤᱡ ᱢᱩᱨᱛᱤ ᱥᱟᱢᱟᱝ ᱨᱮᱠᱚ ᱛᱤᱸᱜᱩᱱᱟ, ᱚᱱᱟ ᱧᱮᱞ ᱟᱠᱟᱫ ᱠᱚᱣᱟ ᱵᱤᱱ ᱥᱮ? ᱦᱮᱸ, ᱦᱮᱸ᱾ ᱦᱳᱭ, ᱚᱸᱰᱮ ᱠᱚ ᱛᱤᱸᱜᱩᱱ ᱫᱚ ᱡᱟᱹᱯᱤᱫ ᱠᱟᱜᱼᱟ ᱪᱮ ᱠᱚ ᱵᱮᱸᱜᱮᱫ ᱠᱟᱜᱼᱟ ᱠᱚ ᱚᱸᱰᱮ? ᱵᱮᱸᱜᱮᱫ᱾ ᱵᱮᱸᱜᱮᱫ ᱠᱟᱜᱼᱟ ᱠᱚ᱾ ᱟᱨᱮ, ᱵᱚᱸᱜᱟ ᱠᱚ ᱥᱢᱚᱨᱚᱬᱮ ᱡᱚᱦᱚᱜ ᱫᱚ ᱩᱱᱠᱩ ᱠᱚ ᱡᱟᱹᱯᱤᱫᱟ ᱪᱮ ᱠᱚ ᱵᱮᱸᱜᱮᱫᱟ? ᱟᱹᱵᱤᱱ ᱪᱮᱫ ᱞᱮᱠᱟ ᱵᱤᱱ ᱵᱟᱲᱟᱭᱟ? ᱦᱚᱸ, ᱡᱟᱹᱯᱤᱫ ᱠᱟᱜᱼᱟ ᱠᱚ᱾ ᱡᱟᱹᱯᱤᱫ ᱠᱟᱜᱼᱟ ᱠᱚ, ᱵᱟᱥ, ᱳᱠᱮ᱾ ᱮᱱᱠᱷᱟᱱ ᱡᱩᱫᱤ ᱵᱚᱸᱜᱟ ᱫᱚᱨᱥᱚᱱ ᱵᱤᱱ ᱪᱟᱞᱟᱣ ᱟᱠᱟᱱᱟ, ᱮᱱᱠᱷᱟᱱ ᱡᱟᱹᱯᱤᱫ ᱠᱟᱛᱮ ᱵᱤᱱ ᱫᱚᱨᱥᱚᱱ ᱫᱟᱲᱮᱭᱟᱜᱼᱟ, ᱧᱮᱞ ᱧᱟᱢ ᱫᱟᱲᱮᱭᱟᱜᱼᱟ ᱵᱤᱱ ᱵᱚᱸᱜᱟ? ᱵᱟ᱾ ᱦᱮᱸ? ᱵᱟ᱾ ᱢᱟ ᱩᱭᱦᱟᱹᱨ ᱵᱤᱱ, ᱟᱹᱵᱤᱱ ᱢᱟ ᱫᱚᱨᱥᱚᱱ ᱵᱤᱱ ᱪᱟᱞᱟᱣᱮᱱᱟ ᱢᱚᱱᱫᱤᱨ ᱛᱮ, ᱵᱚᱸᱜᱟ ᱴᱷᱮᱱ ᱧᱮᱯᱮᱞᱚᱜ, ᱟᱨ ᱱᱟᱛᱮ ᱵᱤᱱ ᱡᱟᱹᱯᱤᱫ ᱟᱠᱟᱜᱼᱟ ᱢᱮᱫ ᱫᱚ᱾ ᱮᱱᱠᱷᱟᱱ ᱪᱮᱫ ᱞᱮᱠᱟ ᱨᱮᱵᱤᱱ ᱧᱮᱞ ᱧᱟᱢᱮᱭᱟ ᱜᱚᱢᱠᱮ? ᱵᱩᱡᱷᱟᱹᱣ ᱵᱤᱱ? ᱚᱨᱛᱷᱟᱛ ᱡᱟᱹᱯᱤᱫ ᱠᱟᱛᱮ ᱫᱚ ᱚᱠᱚᱭᱮᱢ ᱧᱮᱞᱮᱭᱟ? ᱟᱢᱤᱡ ᱦᱚᱲᱢᱚ ᱨᱤᱱᱤᱡ, ᱟᱢᱤᱡ ᱢᱚᱱᱮ ᱨᱤᱱᱤᱡ ᱡᱟᱦᱟᱸᱭ ᱵᱚᱸᱜᱟ ᱢᱮᱱᱟᱜ, ᱩᱱᱤ ᱵᱤᱱ ᱧᱮᱞ ᱧᱟᱢᱮᱭᱟ ᱩᱱ ᱡᱚᱦᱚᱜ ᱫᱚ᱾ ᱵᱩᱡᱷᱟᱹᱣ? ᱚᱱᱟᱛᱮ ᱢᱮᱫ ᱫᱚ ᱡᱟᱹᱯᱤᱫᱚᱜᱼᱟ ᱩᱱ ᱡᱚᱦᱚᱜ ᱫᱚ᱾ ᱦᱮᱸ ᱛᱚ ᱜᱚᱝᱠᱮ, ᱟᱫᱚ ᱛᱮᱦᱮᱧ ᱫᱚ ᱱᱩᱱᱟᱹᱜ ᱫᱷᱟᱹᱵᱤᱡ ᱜᱮᱞᱟᱝ ᱜᱟᱯᱟᱞᱢᱟᱨᱟᱜᱼᱟ, ᱟᱫᱚ ᱜᱟᱯᱟ ᱦᱟᱸᱜ ᱟᱨᱚ ᱚᱱᱠᱟ ᱞᱮᱠᱟ ᱚᱠᱛᱚ ᱡᱩᱫᱤ ᱦᱚᱸ, ᱦᱚᱸ, ᱴᱷᱤᱠ ᱜᱮᱭᱟ ᱜᱚᱝᱠᱮ, ᱴᱷᱤᱠ ᱜᱮᱭᱟ, ᱴᱷᱤᱠ ᱜᱮᱭᱟ᱾ ᱡᱟᱹᱯᱤᱫ ᱜᱮ ᱦᱩᱭᱩᱜᱼᱟ ᱟᱫᱚ᱾ ᱦᱚᱸ, ᱡᱟᱹᱯᱤᱫ ᱧᱚᱜᱚᱜᱼᱟ ᱞᱟᱝ, ᱡᱟᱹᱯᱤᱫᱚᱜᱼᱟ ᱧᱤᱫᱟᱹ᱾ ᱴᱷᱤᱠ, ᱴᱷᱤᱠ᱾ ᱦᱮᱸ᱾ ᱦᱮᱸ ᱛᱚ ᱴᱷᱤᱠ ᱜᱮᱭᱟ ᱛᱟᱦᱚᱞᱮ ᱜᱚᱝᱠᱮ, ᱦᱮᱸ᱾ ᱦᱮᱸ ᱜᱚᱢᱠᱮ, ᱡᱚᱦᱟᱨ, ᱡᱚᱦᱟᱨ, ᱟᱹᱰᱤ ᱢᱚᱡᱽ ᱢᱚᱡᱽ ᱠᱟᱛᱷᱟ ᱠᱚᱵᱮᱱ ᱞᱟᱹᱭ ᱠᱮᱫᱟ, ᱚᱱᱟ ᱠᱷᱟᱹᱛᱤᱨ ᱟᱭᱢᱟ ᱟᱭᱢᱟ ᱥᱟᱨᱦᱟᱣ ᱜᱚᱝᱠᱮ᱾ ᱦᱮᱸ, ᱟᱹᱵᱤᱱ ᱦᱚᱸ ᱥᱟᱨᱦᱟᱣ ᱜᱮ, ᱡᱟᱦᱟᱸ ᱱᱩᱱ ᱢᱟᱨᱟᱝ ᱪᱮᱱᱮᱞ ᱨᱮ ᱟᱹᱵᱤᱱᱟᱜ ᱤᱭᱟᱹᱨᱮ ᱨᱚᱲ ᱨᱮᱭᱟᱜ ᱫᱟᱣ ᱵᱤᱱ ᱮᱢᱟᱫ ᱞᱤᱧᱟ, ᱚᱱᱟᱛᱮ ᱟᱹᱞᱤᱧ ᱦᱚᱸ ᱟᱹᱰᱤ ᱟᱹᱰᱤ ᱥᱟᱨᱦᱟᱣ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱹᱞᱤᱧ ᱦᱚᱸ ᱨᱟᱹᱥᱠᱟᱹ ᱜᱮᱞᱤᱧ ᱵᱩᱡᱽ ᱠᱮᱫᱟ, ᱵᱷᱟᱜᱮ ᱫᱚ ᱵᱷᱟᱜᱮ ᱜᱮ᱾ ᱜᱚᱢᱠᱮ? ᱛᱟᱦᱞᱮ, ᱦᱮᱸ, ᱟᱨᱚ ᱚᱱᱠᱟ ᱥᱚᱢᱚᱭ ᱠᱚᱵᱮᱱ ᱧᱟᱢ ᱞᱮᱠᱷᱟᱱ ᱫᱚ ᱦᱟᱸᱜ ᱯᱷᱳᱱ ᱵᱮᱱ, ᱠᱷᱟᱱ ᱞᱤᱧ ᱯᱷᱳᱱ ᱟᱵᱮᱱᱟ ᱦᱟᱸᱜ, ᱦᱮᱸ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱟᱱᱮ ᱤᱭᱟᱹ ᱨᱚᱵᱤᱱ ᱵᱟᱹᱵᱩᱣᱟᱜ ᱠᱟᱛᱷᱟ ᱦᱚᱸ ᱟᱹᱰᱤᱧ ᱠᱩᱥᱤᱭᱟᱜ ᱠᱟᱱᱟ, ᱩᱱᱤᱭᱟᱜ ᱱᱚᱢᱵᱚᱨ ᱦᱚᱸ ᱵᱟᱹᱧ ᱧᱟᱢ ᱫᱟᱲᱮᱭᱟᱜ ᱠᱟᱱᱟ, ᱩᱱᱤ ᱦᱚᱸ ᱤᱭᱟᱹ ᱧᱚᱜ ᱜᱮᱭᱟ, ᱜᱟᱞᱢᱟᱨᱟᱣ ᱧᱚᱜ ᱜᱮ ᱥᱟᱱᱟᱧ ᱠᱟᱱᱟ᱾ ᱚ, ᱜᱟᱞᱢᱟᱨᱟᱣ ᱦᱚᱪᱚ ᱵᱤᱱᱟᱞᱤᱧ ᱦᱟᱸᱜ, ᱵᱟᱠᱷᱟᱱ ᱦᱟᱸᱜ ᱚᱱᱠᱟ ᱥᱚᱢᱚᱭ ᱵᱤᱱ ᱧᱟᱢᱟ ᱦᱟᱸᱜ᱾ ᱦᱳᱭ, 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 ᱴᱷᱤᱠ ᱜᱮᱭᱟ᱾ ᱦᱮᱸ, ᱴᱷᱤᱠ ᱜᱮᱭᱟ ᱛᱟᱦᱚᱞᱮ ᱜᱚᱢᱠᱮ, ᱦᱮᱸ᱾ ᱦᱮᱸ ᱜᱚᱢᱠᱮ, ᱢᱟ ᱡᱚᱦᱟᱨ, ᱡᱚᱦᱟᱨ᱾ ᱦᱮᱸ, ᱡᱚᱦᱟᱨ ᱜᱮ᱾ ᱡᱚᱦᱟᱨ, ᱡᱚᱦᱟᱨ᱾ ᱦᱮᱸ᱾